ᱡᱚᱝ ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱫᱷᱟᱹᱨᱛᱤ ᱠᱟᱹᱭ ᱡᱟᱞᱟᱯᱩᱨᱤ ᱨᱮ ᱟᱞᱮ ᱫᱚᱞᱮ ᱩᱱᱩᱢ ᱠᱟᱱᱟ᱾ ᱟᱢ ᱜᱮ ᱯᱨᱚᱵᱷᱩ ᱩᱣᱟᱨ ᱠᱟᱞᱮ ᱢᱮ, ᱡᱤᱭᱚᱱ ᱰᱟᱦᱟᱨ ᱥᱚᱫᱚᱨ ᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱤᱥᱚᱨ ᱵᱟᱵᱟ, ᱮ ᱵᱟᱵᱟ, ᱮ ᱤᱥᱚᱨ ᱵᱟᱵᱟ, ᱮ ᱵᱟᱵᱟ᱾ ᱠᱚᱭ ᱡᱚᱝ ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ᱾ ᱟᱯᱮ ᱡᱚᱛᱚ ᱦᱚᱲ ᱤᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱤᱥᱚᱨ ᱵᱟᱵᱟ ᱛᱮᱦᱮᱧ ᱦᱚᱸ ᱢᱤᱫᱴᱮᱡ ᱢᱚᱡᱽ ᱟᱹᱛ ᱮ ᱮᱢ ᱟᱠᱟᱣᱟᱫ ᱵᱚᱱᱟ᱾ ᱟᱨ ᱪᱮᱫ ᱞᱮᱠᱟ ᱡᱟᱣ ᱜᱮᱵᱚᱱ ᱡᱟᱨᱣᱟᱜ ᱠᱟᱱᱟ ᱦᱳᱯ ᱯᱷᱚᱨ ᱥᱟᱱᱛᱷᱟᱞ ᱪᱮᱱᱮᱞ ᱨᱮ, ᱵᱟᱝᱞᱟᱫᱮᱥ ᱠᱷᱚᱱ, ᱱᱮᱯᱟᱞ ᱠᱷᱚᱱ, ᱵᱷᱟᱨᱚᱛ ᱫᱤᱥᱚᱢ ᱠᱷᱚᱱ, ᱟᱵᱚ ᱥᱟᱱᱛᱷᱟᱞ ᱡᱟᱹᱛ ᱞᱟᱹᱜᱤᱫ ᱢᱤᱫᱴᱮᱡ ᱟᱹᱰᱤ ᱢᱚᱡᱽ ᱚᱵᱥᱚᱨ ᱦᱮᱱᱟᱜᱼᱟ, ᱚᱠᱟ ᱴᱷᱮᱡ ᱫᱚ ᱤᱥᱚᱨᱟᱜ ᱠᱟᱛᱷᱟ ᱠᱷᱚᱡ ᱵᱚᱱ ᱩᱥᱠᱩᱨ ᱵᱚᱱ ᱧᱟᱢ ᱮᱫᱟ᱾ ᱟᱫᱚ ᱫᱮᱞᱟ ᱛᱮᱦᱮᱧᱟᱜ ᱤᱥᱚᱨᱟᱜ ᱠᱟᱛᱷᱟ ᱟᱸᱡᱚᱢ ᱞᱟᱦᱟᱨᱮ ᱵᱚᱱ ᱠᱚᱭ ᱡᱚᱝᱟ, ᱤᱥᱚᱨᱟᱜ ᱛᱤ ᱨᱮᱵᱚᱱ ᱡᱤᱢᱟᱹᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ ᱯᱨᱚᱵᱷᱩ᱾ ᱮᱱᱛᱮ ᱱᱚᱣᱟ ᱫᱚ ᱟᱢᱟᱜ ᱜᱮ ᱫᱟᱱ ᱟᱨ ᱫᱟᱭᱟ ᱠᱟᱱᱟ, ᱛᱮᱦᱮᱧᱟᱜ ᱫᱤᱱ ᱟᱞᱮᱢ ᱮᱢ ᱠᱟᱜ ᱞᱮᱭᱟ ᱯᱨᱚᱵᱷᱩ᱾ ᱱᱤᱭᱟᱹ ᱠᱚ ᱫᱤᱱ ᱨᱮ ᱟᱹᱰᱤ ᱵᱟᱹᱲᱛᱤ ᱟᱞᱮ ᱫᱚ ᱟᱢᱟᱜ ᱥᱟᱱᱟ ᱵᱟᱰᱟᱭ ᱥᱟᱱᱟᱭᱮᱫ ᱞᱮᱭᱟ᱾ ᱟᱢ ᱪᱮᱫ ᱮᱢ ᱢᱮᱱᱮᱫ ᱠᱟᱱ ᱚᱱᱟ ᱞᱮᱠᱟᱛᱮ ᱛᱟᱲᱟᱢ ᱥᱟᱱᱟᱭᱮᱫ ᱞᱮᱭᱟ᱾ ᱟᱨ ᱚᱱᱟ ᱤᱭᱟᱹᱛᱮ ᱯᱨᱚᱵᱷᱩ, ᱡᱟᱣᱜᱮ ᱱᱚᱣᱟ ᱪᱮᱱᱮᱞ ᱢᱟᱫᱽᱫᱷᱚᱢ ᱛᱮ, ᱱᱚᱣᱟ ᱪᱮᱱᱮᱞ ᱦᱚᱛᱮ ᱛᱮ ᱟᱢᱟᱜ ᱩᱥᱠᱩᱨ ᱨᱮᱭᱟᱜ ᱠᱟᱛᱷᱟ, ᱟᱢᱟᱜ ᱡᱤᱣᱮᱫ ᱠᱟᱛᱷᱟ, ᱡᱩᱫᱟᱹ ᱡᱩᱫᱟᱹ ᱟᱢᱨᱮᱱ ᱜᱩᱛᱤ ᱠᱚ ᱦᱚᱛᱮ ᱛᱮ ᱚᱠᱟᱴᱟᱜ ᱵᱷᱟᱜᱮ ᱥᱚᱢᱵᱟᱫ ᱮᱢ ᱞᱟᱹᱭᱮᱫ ᱠᱟᱱ ᱯᱨᱚᱵᱷᱩ, ᱚᱱᱟ ᱟᱛᱟᱝ ᱞᱟᱹᱜᱤᱫ ᱛᱮ ᱛᱤᱦᱤᱧ ᱦᱚᱸᱞᱮ ᱡᱟᱨᱣᱟ ᱟᱠᱟᱱᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱟᱢᱟᱜ ᱵᱷᱟᱹᱜᱤ ᱠᱟᱛᱷᱟ, ᱚᱠᱟᱴᱟᱜ ᱛᱮ ᱡᱤᱭᱚᱱ ᱵᱚᱫᱚᱞᱚᱜ ᱠᱟᱱᱟ, ᱯᱨᱚᱵᱷᱩ, ᱚᱱᱟ ᱠᱟᱛᱷᱟ ᱡᱮᱢᱚᱱ ᱞᱮ ᱵᱟᱰᱟᱭ ᱧᱟᱢ᱾ ᱟᱨ ᱟᱞᱮᱭᱟᱜ ᱡᱤᱭᱚᱱ ᱫᱤᱱᱟᱹᱢ ᱦᱤᱞᱳᱜ ᱟᱢᱟᱜ ᱥᱟᱱᱟ ᱞᱮᱠᱟᱛᱮ, ᱟᱢ ᱪᱮᱫ ᱞᱮᱠᱟᱢ ᱢᱮᱱᱮᱫ ᱠᱟᱱ ᱯᱨᱚᱵᱷᱩ, ᱚᱱᱠᱟ ᱡᱮᱢᱚᱱ ᱵᱮᱱᱟᱜ ᱛᱟᱞᱮ᱾ ᱜᱚᱲᱚ ᱟᱞᱮ ᱢᱮ᱾ ᱟᱢᱟᱜ ᱫᱩᱞᱟᱹᱲ ᱞᱟᱹᱜᱤᱫ ᱛᱮ, ᱟᱢᱟᱜ ᱫᱟᱱ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱟᱞᱮ ᱡᱚᱛᱚ ᱦᱚᱲ ᱟᱢ ᱴᱷᱮᱱ ᱞᱮ ᱱᱮᱦᱚᱨᱚᱜ ᱠᱟᱱᱟ ᱡᱮ ᱛᱤᱦᱤᱧ ᱦᱚᱸ ᱯᱨᱚᱵᱷᱩ ᱟᱞᱮ ᱠᱚ ᱛᱩᱞᱩᱡ ᱮᱢ ᱜᱟᱞᱢᱟᱨᱟᱣᱟ᱾ ᱵᱟᱹᱲᱛᱤ ᱪᱮᱫ ᱞᱮ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ, ᱠᱚᱭᱮᱫ ᱠᱟᱹᱱᱟᱹᱧ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱤᱥᱚᱨ ᱵᱟᱵᱟ ᱟᱨ ᱢᱤᱫ ᱫᱚᱢ ᱟᱵᱚᱭ ᱜᱚᱲᱚ ᱟᱠᱟᱫ ᱵᱚᱱᱟ, ᱡᱮᱢᱚᱱ ᱩᱱᱤᱭᱟᱜ ᱠᱟᱛᱷᱟ ᱵᱚᱱ ᱟᱸᱡᱚᱢ᱾ ᱟᱫᱚ ᱪᱟᱞᱟᱣᱮᱱ ᱫᱤᱱ ᱠᱚᱨᱮ ᱤᱧ ᱫᱚ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ ᱯᱩᱱ ᱦᱟᱹᱴᱤᱧ ᱠᱷᱚᱡ ᱵᱚᱱ ᱧᱮᱞᱮᱫ ᱠᱟᱱ ᱛᱟᱦᱮᱱᱟ᱾ ᱟᱫᱚ ᱚᱱᱟ ᱠᱷᱚᱡ ᱞᱟᱦᱟ ᱥᱮᱫ ᱛᱤᱦᱤᱧ ᱵᱚᱱ ᱧᱮᱞᱟ᱾ ᱟᱨ ᱟᱹᱰᱤ ᱵᱟᱹᱲᱛᱤ ᱥᱚᱢᱚᱭ ᱵᱟᱝ ᱦᱟᱛᱟᱣ ᱠᱟᱛᱮ ᱫᱮᱞᱟ ᱥᱤᱫᱷᱟᱹ ᱥᱩᱡᱷᱤ ᱤᱥᱚᱨᱟᱜ ᱠᱟᱛᱷᱟ ᱨᱮᱵᱚᱱ ᱪᱟᱞᱟᱜᱼᱟ᱾ ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱡ, ᱤᱧ ᱥᱟᱶᱛᱮ ᱟᱯᱮ ᱦᱚᱸᱯᱮ ᱚᱴᱟᱜ ᱫᱟᱲᱮᱭᱟᱜᱼᱟ ᱟᱨ ᱯᱮ ᱡᱷᱤᱡ ᱫᱟᱲᱮᱭᱟᱜᱼᱟ᱾ ᱢᱟᱨᱠ ᱮ ᱚᱞ ᱠᱟᱜ ᱞᱮᱠᱟ ᱵᱷᱟᱜᱮ ᱥᱚᱢᱵᱟᱫ, ᱚᱱᱟ ᱨᱮᱭᱟᱜ 5 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 20 ᱠᱟᱹᱞᱤ ᱦᱟᱹᱵᱤᱡ ᱵᱚᱱ ᱯᱟᱲᱦᱟᱣᱟ᱾ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ 5 ᱦᱟᱹᱴᱤᱧ ᱟᱨ ᱚᱱᱟ ᱨᱮᱭᱟᱜ 1 ᱠᱟᱹᱞᱤ ᱠᱷᱚᱱ 20 ᱠᱟᱹᱞᱤ ᱦᱟᱹᱵᱤᱡ᱾ मरकुस उसका 5 अध्याय, ᱯᱟᱹᱦᱤᱞ ᱠᱟᱹᱞᱤ ᱠᱷᱚᱡ 20 ᱠᱟᱹᱞᱤ ᱦᱟᱹᱵᱤᱡ᱾ ᱤᱧ ᱯᱟᱲᱦᱟᱣᱮᱫ ᱛᱟᱵᱚᱱᱟ, ᱟᱨ ᱟᱯᱮ ᱫᱚ ᱟᱯᱱᱟᱨᱟᱜ ᱵᱟᱭᱵᱮᱞ ᱨᱮ ᱯᱮ ᱧᱮᱞ ᱫᱟᱲᱮᱭᱟᱜᱼᱟ᱾ ᱱᱚᱰᱮ ᱱᱚᱝᱠᱟ ᱚᱞ ᱠᱟᱱᱟ, ᱤᱱᱟᱹ ᱛᱟᱭᱚᱢ ᱡᱤᱥᱩ ᱟᱨ ᱟᱡ ᱨᱮᱱ ᱪᱮᱞᱟ ᱠᱚᱫᱚ ᱜᱟᱹᱞᱤᱞ ᱫᱚᱨᱭᱟᱣ ᱯᱟᱨᱚᱢ ᱠᱟᱛᱮ ᱜᱮᱨᱟᱥᱮᱱᱤ ᱠᱚᱣᱟᱜ ᱮᱞᱟᱠᱟ ᱛᱮᱠᱚ ᱪᱟᱞᱟᱣᱮᱱᱟ᱾ ᱟᱫᱚ ᱡᱤᱥᱩ ᱞᱟᱹᱣᱠᱟᱹ ᱠᱷᱚᱱᱮ ᱯᱷᱮᱰ ᱜᱚᱫ ᱮᱱ ᱠᱷᱟᱱ, ᱵᱟᱹᱲᱤᱡ ᱡᱤᱣ ᱪᱟᱯᱟᱲ ᱟᱠᱟᱣᱟᱫᱮ ᱢᱤᱫᱴᱮᱱ ᱦᱚᱲ ᱫᱚ ᱢᱟᱹᱲᱤ ᱯᱚᱰᱟ ᱠᱷᱚᱱ ᱩᱱᱤ ᱥᱟᱢᱟᱝ ᱨᱮᱭᱮ ᱩᱰᱩᱠ ᱦᱮᱡ ᱮᱱᱟ᱾ ᱩᱱᱤ ᱦᱚᱲ ᱫᱚ ᱢᱟᱹᱲᱤ ᱯᱚᱰᱟᱜ ᱠᱚᱨᱮ ᱜᱮᱭᱮ ᱛᱟᱦᱮᱱ ᱠᱟᱱ ᱛᱟᱦᱮᱸ ᱠᱟᱱᱟ ᱟᱨ ᱥᱤᱠᱲᱤ ᱠᱚᱛᱮ ᱦᱚᱸ ᱵᱟᱠᱚ ᱛᱚᱞ ᱴᱟᱨᱦᱟᱣ ᱫᱟᱲᱮᱭᱟᱭ ᱠᱟᱱ ᱛᱟᱦᱮᱸ ᱠᱟᱱᱟ᱾ ᱟᱹᱰᱤ ᱫᱷᱟᱣ ᱵᱤᱲᱤ ᱠᱚᱛᱮ ᱟᱨ ᱥᱤᱠᱲᱤ ᱠᱚᱛᱮ ᱠᱚ ᱛᱚᱞ ᱠᱟᱭ ᱠᱟᱱ ᱛᱟᱦᱮᱸ ᱠᱟᱱᱟ, ᱢᱮᱱᱠᱷᱟᱱ ᱩᱱᱤ ᱫᱚ ᱚᱱᱟᱭᱮ ᱛᱚᱯᱟᱭᱮᱫ ᱛᱟᱦᱮᱸ ᱠᱟᱱᱟ ᱟᱨ ᱡᱟᱸᱜᱟ ᱨᱮᱭᱟᱜ ᱵᱤᱲᱤ ᱠᱚ ᱦᱚᱸᱭ ᱨᱟᱹᱯᱩᱫᱮᱫ ᱛᱟᱦᱮᱸ ᱠᱟᱱᱟ᱾ ᱟᱨ ᱚᱠᱚᱭ ᱜᱮ ᱵᱟᱠᱚ ᱥᱟᱢᱲᱟᱣ ᱫᱟᱲᱮᱭᱟᱭ ᱠᱟᱱ ᱛᱟᱦᱮᱸ ᱠᱟᱱᱟ᱾ ᱩᱱᱤ ᱫᱚ ᱥᱤᱧ ᱧᱤᱫᱟᱹ ᱛᱚᱯᱟ ᱫᱟᱸᱫᱮᱨ ᱠᱚᱨᱮ ᱟᱨ ᱵᱩᱨᱩ ᱠᱚᱨᱮᱭᱮ ᱠᱤᱠᱤᱭᱟᱹᱣ ᱵᱟᱲᱟᱭᱮᱫ ᱛᱟᱦᱮᱸ ᱠᱟᱱᱟ ᱟᱨ ᱫᱷᱤᱨᱤ ᱛᱮ ᱟᱭᱟᱜ ᱦᱚᱲᱢᱚᱭᱮ ᱠᱚᱴᱮᱡ ᱥᱤᱨᱟᱹ ᱥᱚᱨᱚᱭᱮᱫ ᱛᱟᱦᱮᱸ ᱠᱟᱱᱟ᱾ ᱟᱫᱚ ᱡᱤᱥᱩ ᱥᱟᱺᱜᱤᱧ ᱨᱮ ᱛᱟᱦᱮᱱ ᱨᱮᱜᱮᱭᱮ ᱧᱮᱞ ᱧᱟᱢ ᱠᱮᱫᱮ ᱠᱷᱟᱱ, ᱩᱱᱤ ᱫᱚ ᱧᱤᱨ ᱦᱮᱡ ᱮᱱᱛᱮ ᱡᱤᱥᱩᱭᱮ ᱥᱮᱵᱟ ᱟᱫᱮᱭᱟ ᱟᱨ ᱟᱸᱴ ᱟᱲᱟᱝ ᱛᱮᱭᱮ ᱢᱮᱱ ᱠᱮᱫᱟ, "ᱢᱟᱨᱟᱝ ᱤᱥᱥᱚᱨ ᱨᱮᱱ ᱦᱚᱯᱚᱱ ᱡᱤᱥᱩ, ᱤᱧ ᱛᱩᱞᱩᱡ ᱟᱢᱟᱜ ᱫᱚ ᱪᱮᱫ? ᱤᱥᱥᱚᱨ ᱧᱩᱛᱩᱢ ᱛᱮᱧ ᱠᱤᱨᱭᱟᱹᱜ ᱠᱟᱱᱟ, ᱟᱞᱚᱢ ᱥᱟᱥᱮᱛᱤᱧᱟ᱾" ᱱᱚᱣᱟ ᱤᱭᱟᱹᱛᱮᱭᱮ ᱢᱮᱱ ᱠᱮᱫᱟ, ᱮᱱᱛᱮ ᱡᱤᱥᱩ ᱫᱚ ᱩᱱᱤᱭᱮ ᱢᱮᱛᱟᱫᱮ ᱛᱟᱦᱮᱸ ᱠᱟᱱᱟ, "ᱵᱟᱹᱲᱤᱡ ᱡᱤᱣ, ᱱᱩᱭ ᱦᱚᱲ ᱠᱷᱚᱱ ᱩᱰᱩᱠ ᱪᱟᱞᱟᱜ ᱢᱮ᱾" ᱡᱤᱥᱩ ᱫᱚ ᱩᱱᱤᱭᱮ ᱠᱩᱞᱤ ᱠᱮᱫᱮᱭᱟ, "ᱪᱤᱞᱤ ᱟᱢᱟᱜ ᱧᱩᱛᱩᱢ ᱫᱚ?" ᱩᱱᱤᱭᱮ ᱢᱮᱱ ᱠᱮᱫᱟ, "ᱤᱧᱟᱜ ᱧᱩᱛᱩᱢ ᱫᱚ ᱯᱷᱟᱹᱫᱟᱹᱧᱟ, ᱯᱷᱟᱹᱫᱟᱹᱧᱟ᱾ ᱮᱱᱛᱮ ᱟᱞᱮ ᱫᱚ ᱟᱭᱢᱟ ᱢᱮᱱᱟᱜ ᱞᱮᱭᱟ᱾" ᱩᱱᱤ ᱫᱚ ᱡᱤᱥᱩ ᱱᱮᱦᱚᱨ ᱟᱫᱮ ᱛᱮᱭᱮ ᱢᱮᱛᱟᱫᱮᱭᱟ, ᱚᱱᱟ ᱮᱞᱟᱠᱟ ᱠᱷᱚᱱ ᱡᱮᱢᱚᱱ ᱟᱞᱚᱭ ᱩᱰᱩᱠ ᱜᱤᱰᱤ ᱠᱟᱠᱚ᱾ ᱩᱱ ᱡᱚᱠᱷᱮᱡ ᱚᱱᱟ ᱥᱩᱨ ᱨᱮᱭᱟᱜ ᱵᱩᱨᱩ ᱫᱷᱟᱥᱱᱟ ᱨᱮ ᱢᱟᱨᱟᱝ ᱢᱤᱫ ᱠᱷᱟᱹᱲ ᱥᱩᱠᱨᱤ ᱠᱚ ᱟᱹᱛᱤᱧ ᱠᱟᱱ ᱛᱟᱦᱮᱸ ᱠᱟᱱᱟ᱾ ᱵᱟᱹᱲᱤᱡ ᱡᱤᱣ ᱠᱚᱫᱚ ᱡᱤᱥᱩ ᱱᱮᱦᱚᱨ ᱟᱫᱮ ᱛᱮᱠᱚ ᱢᱮᱛᱟᱫᱮᱭᱟ, "ᱩᱱᱠᱩ ᱠᱷᱟᱹᱲ ᱥᱩᱠᱨᱤ ᱠᱚᱨᱮ ᱠᱩᱞ ᱠᱟᱞᱮ ᱢᱮ ᱟᱨ ᱩᱱᱠᱩ ᱵᱷᱤᱛᱨᱤ ᱨᱮ ᱵᱚᱞᱚ ᱚᱪᱚ ᱟᱞᱮ ᱢᱮ᱾" ᱟᱫᱚ ᱡᱤᱥᱩᱭᱮ ᱦᱩᱠᱩᱢᱟᱫ ᱠᱚ ᱠᱷᱟᱱ, ᱵᱟᱹᱲᱤᱡ ᱡᱤᱣ ᱠᱚ ᱫᱚᱠᱚ ᱩᱰᱩᱠ ᱮᱱᱛᱮ ᱥᱩᱠᱨᱤ ᱠᱚᱨᱮ ᱠᱚ ᱵᱚᱞᱚᱭᱮᱱᱟ᱾ ᱚᱱᱟᱛᱮ ᱩᱱᱠᱩ ᱥᱩᱠᱨᱤ ᱫᱚ ᱫᱟᱲᱟᱝ ᱥᱮᱫ ᱛᱮᱠᱚ ᱧᱤᱨ ᱥᱮᱱ ᱮᱱᱛᱮ ᱫᱚᱨᱭᱟᱣ ᱨᱮᱠᱚ ᱧᱩᱨᱦᱟᱹᱭᱮᱱᱟ ᱟᱨ ᱠᱚ ᱩᱱᱩᱢ ᱜᱚᱡ ᱮᱱᱟ᱾ ᱚᱱᱟ ᱠᱷᱟᱹᱲ ᱨᱮ 2000 ᱜᱟᱱ ᱥᱩᱠᱨᱤ ᱠᱚ ᱛᱟᱦᱮᱸ ᱠᱟᱱᱟ᱾ ᱟᱨ ᱚᱠᱚᱭ ᱥᱩᱠᱨᱤ ᱠᱚ ᱜᱩᱯᱤ ᱠᱟᱱ ᱛᱟᱦᱮᱸ ᱠᱟᱱ, ᱩᱱᱠᱩ ᱫᱚ ᱟᱛᱳ ᱛᱮᱠᱚ ᱧᱤᱨ ᱪᱟᱞᱟᱣ ᱮᱱᱟ ᱟᱨ ᱥᱟᱱᱟᱢ ᱡᱟᱭᱜᱟ ᱨᱮ ᱚᱱᱟ ᱨᱮᱭᱟᱜ ᱠᱚ ᱞᱟᱹᱭ ᱯᱟᱥᱱᱟᱣ ᱠᱮᱫᱟ᱾ ᱩᱱᱨᱮ ᱦᱚᱲ ᱠᱚᱫᱚ ᱪᱮᱫ ᱦᱩᱭ ᱟᱠᱟᱱᱟ ᱢᱮᱱᱛᱮ ᱧᱮᱞ ᱞᱟᱹᱜᱤᱫ ᱠᱚ ᱩᱰᱩᱠ ᱦᱮᱡ ᱮᱱᱟ᱾ ᱱᱚᱣᱟ ᱜᱷᱚᱴᱱᱟ ᱚᱠᱚᱭ ᱠᱚ ᱧᱮᱞᱮᱫ, ᱩᱱᱠᱩ ᱫᱚ ᱵᱟᱹᱲᱤᱡ ᱡᱤᱣ ᱪᱟᱯᱟᱲ ᱟᱠᱟᱣᱫᱮ ᱦᱚᱲ ᱟᱨ ᱠᱷᱟᱹᱲ ᱥᱩᱠᱨᱤ ᱠᱚ ᱨᱮᱭᱟᱝ ᱠᱚ ᱞᱟᱹᱭ ᱵᱟᱲᱟ ᱠᱮᱫᱟ᱾ ᱚᱱᱟᱛᱮ ᱦᱚᱲ ᱠᱚᱫᱚ ᱡᱤᱥᱩ ᱠᱚ ᱱᱮᱦᱚᱨ ᱟᱫᱮᱭᱟ, ᱡᱮᱢᱚᱱ ᱟᱠᱚᱣᱟᱜ ᱥᱤᱢᱟᱹᱱᱟ ᱠᱚ ᱠᱷᱚᱱᱮ ᱪᱟᱞᱟᱣ ᱡᱚᱝ᱾ ᱟᱫᱚ ᱡᱤᱥᱩ ᱞᱟᱹᱣᱠᱟᱹ ᱨᱮᱭᱮ ᱫᱮᱡᱚᱜ ᱠᱟᱱ ᱛᱟᱦᱮᱸ ᱠᱟᱱ ᱨᱮ, ᱵᱟᱹᱲᱤᱡ ᱡᱤᱣ ᱪᱟᱯᱟᱲ ᱟᱠᱟᱣᱟᱫᱮ ᱛᱟᱦᱮᱸ ᱠᱟᱱ ᱦᱚᱲ ᱫᱚ ᱩᱱᱤ ᱥᱟᱶᱛᱮ ᱪᱟᱞᱟᱜ ᱞᱟᱹᱜᱤᱫ ᱮ ᱱᱮᱦᱚᱨ ᱟᱫᱮᱭᱟ᱾ ᱢᱮᱱᱠᱷᱟᱱ ᱡᱤᱥᱩ ᱫᱚ ᱱᱚᱣᱟ ᱢᱮᱱ ᱠᱟᱛᱮᱭᱮ ᱵᱤᱫᱟᱹ ᱠᱟᱫᱮᱭᱟ, "ᱟᱢᱟᱜ ᱚᱲᱟᱜ ᱛᱮ ᱨᱩᱣᱟᱹᱲ ᱪᱟᱞᱟᱜ ᱢᱮ ᱟᱨ ᱯᱨᱚᱵᱷᱩ ᱤᱥᱥᱚᱨ ᱮ ᱫᱟᱭᱟ ᱟᱠᱟᱫ ᱢᱮ ᱟᱨ ᱟᱢ ᱞᱟᱹᱜᱤᱫ ᱛᱤᱱᱟᱹᱜ ᱢᱟᱨᱟᱝᱟᱜ ᱮ ᱠᱟᱹᱢᱤ ᱟᱠᱟᱫ, ᱚᱱᱟ ᱞᱟᱹᱭ ᱟᱠᱚ ᱢᱮ᱾" ᱩᱱᱨᱮ ᱩᱱᱤ ᱦᱚᱲ ᱫᱚᱭ ᱪᱟᱞᱟᱣᱮᱱᱟ ᱟᱨ ᱡᱤᱥᱩ ᱟᱡ ᱞᱟᱹᱜᱤᱫ ᱛᱤᱱᱟᱹᱜ ᱢᱟᱨᱟᱝᱟᱜ ᱮ ᱠᱟᱹᱢᱤ ᱟᱠᱟᱫ, ᱚᱱᱟ ᱫᱚ ᱫᱤᱠᱟᱯᱚᱞᱤ ᱮᱞᱟᱠᱟ ᱠᱚᱨᱮ ᱞᱟᱹᱭ ᱵᱟᱲᱟᱭᱮ ᱮᱦᱚᱵ ᱮᱱᱟ᱾ ᱟᱨ ᱚᱱᱟᱛᱮ ᱥᱟᱱᱟᱢ ᱦᱚᱲ ᱠᱚ ᱦᱟᱦᱟᱲᱟᱭᱮᱱᱟ᱾ ᱱᱚᱰᱮ ᱢᱤᱫᱴᱮᱡ ᱟᱹᱰᱤ ᱢᱟᱨᱟᱝ ᱜᱷᱚᱴᱱᱟ ᱵᱚᱱ ᱯᱟᱲᱦᱟᱣ ᱠᱮᱫᱟ᱾ ᱟᱨ ᱯᱟᱥᱮᱡ ᱟᱵᱚᱣᱟᱜ ᱚᱠᱟᱴᱟᱜ, ᱡᱩᱫᱤ ᱢᱟᱸᱰᱮ ᱨᱮᱵᱚᱱ ᱪᱟᱞᱟᱣ ᱵᱟᱲᱟ ᱟᱠᱟᱱ ᱠᱷᱟᱡ, ᱵᱟᱭᱵᱚᱞ ᱵᱚᱱ ᱯᱟᱲᱦᱟᱣ ᱠᱟᱜ ᱠᱷᱟᱡ, ᱱᱚᱣᱟ ᱜᱷᱚᱴᱱᱟ ᱫᱚᱵᱚᱱ ᱵᱟᱰᱟᱭ ᱠᱟᱜ ᱜᱮᱭᱟ ᱡᱟᱹᱱᱤᱡ᱾ ᱱᱚᱰᱮ ᱵᱚᱱ ᱧᱮᱞ ᱧᱟᱢᱮᱫ ᱠᱟᱱᱟ ᱢᱤᱫᱴᱮᱡ ᱦᱚᱲ, ᱚᱠᱚᱭ ᱫᱚ ᱪᱮᱫ ᱞᱮᱠᱟᱱᱤᱡ ᱦᱚᱲ ᱠᱟᱱᱟᱭ? ᱚᱞ ᱠᱟᱱᱟ ᱡᱮ ᱱᱩᱭ ᱫᱚ ᱵᱟᱹᱲᱤᱡ ᱡᱤᱣ ᱛᱮ ᱪᱟᱯᱟᱲ ᱟᱠᱟᱣᱱᱟᱭ᱾ ᱟᱫᱚ ᱱᱩᱭ ᱫᱚ ᱢᱤᱫᱴᱮᱡ ᱠᱚᱝᱠᱟ ᱦᱚᱲ ᱞᱮᱠᱟᱧ ᱧᱮᱞᱮ ᱠᱟᱱᱟ, ᱟᱨ ᱚᱱᱠᱟ ᱞᱮᱠᱟ ᱛᱮᱜᱮ ᱛᱮᱦᱮᱧᱟᱜ ᱵᱤᱥᱚᱭ ᱵᱚᱱ ᱧᱮᱞᱟ᱾ ᱠᱚᱝᱠᱟ ᱦᱚᱲ ᱚᱠᱚᱭ ᱫᱚ ᱥᱟᱸᱫᱮᱥ ᱮᱢᱚᱭᱤᱡ ᱮ ᱵᱮᱱᱟᱣ ᱮᱱᱟ᱾ ᱢᱮᱛᱟᱜ ᱢᱮ, ᱢᱤᱫᱴᱮᱡ ᱠᱚᱝᱠᱟ ᱦᱚᱲ, ᱢᱤᱫᱴᱮᱡ ᱠᱚᱝᱠᱟ ᱫᱚ ᱛᱤᱥ ᱨᱮᱜᱮ ᱤᱥᱥᱚᱨ ᱥᱮᱡ ᱠᱷᱚᱡ ᱠᱩᱞ ᱠᱟᱹᱱᱤᱡ ᱥᱟᱸᱫᱮᱥ ᱮᱢᱚᱭᱤᱡ ᱦᱚᱲᱮ ᱵᱮᱱᱟᱣ ᱫᱟᱲᱮᱭᱟᱜᱼᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱱᱚᱰᱮ ᱚᱱᱠᱟᱱᱟᱜ ᱜᱷᱚᱴᱱᱟ ᱦᱩᱭ ᱠᱟᱱᱟ᱾ ᱠᱚᱝᱠᱟ ᱚᱠᱚᱭ ᱫᱚ ᱥᱟᱸᱫᱮᱥ, ᱵᱷᱟᱜᱮ ᱥᱚᱢᱵᱟᱫ ᱥᱟᱸᱫᱮᱥ ᱮᱢᱚᱭᱤᱡ ᱮ ᱵᱮᱱᱟᱣ ᱮᱱᱟ᱾ ᱟᱨ ᱱᱚᱣᱟ ᱵᱟᱵᱚᱛ ᱨᱮᱜᱮ ᱛᱤᱦᱤᱧ ᱵᱚᱱ ᱟᱸᱡᱚᱢᱟ᱾ ᱦᱩᱭ ᱫᱟᱲᱮᱭᱟᱜᱼᱟ ᱢᱤᱫ ᱫᱤᱱ ᱨᱮ ᱡᱚᱛᱚ ᱠᱟᱛᱷᱟ ᱵᱟᱵᱚᱱ ᱵᱩᱡᱷᱟᱹᱣ ᱫᱟᱲᱮᱭᱟᱜᱼᱟ, ᱟᱫᱚ ᱛᱷᱚᱲᱟ ᱛᱷᱚᱲᱟ ᱠᱟᱛᱮ ᱵᱚᱱ ᱥᱴᱟᱰᱤᱭᱟ ᱟᱨ ᱚᱱᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱱᱚᱰᱮ ᱢᱤᱫᱴᱮᱡ ᱦᱚᱲ ᱢᱮᱱᱟᱭᱟ, ᱚᱠᱚᱭ ᱫᱚ ᱟᱭᱟᱜ ᱡᱤᱭᱚᱱ ᱠᱷᱮᱢᱟᱣ ᱞᱟᱹᱜᱤᱫ ᱛᱮ ᱠᱩᱨᱩᱢᱩᱴᱩᱭᱮᱫᱟᱭ᱾ ᱟᱨ ᱟᱭᱟᱜ ᱡᱤᱭᱚᱱ ᱠᱷᱮᱢᱟᱣ ᱨᱮᱭᱟᱜ ᱚᱠᱟᱴᱟᱜ ᱥᱟᱱᱟ ᱢᱮᱱᱟᱜ ᱛᱟᱭᱟ, ᱡᱩᱫᱤ ᱵᱚᱱ ᱧᱮᱞ ᱞᱮᱠᱷᱟᱱ ᱵᱟᱰᱟᱭᱚᱜ ᱠᱟᱱᱟ, ᱱᱩᱭ ᱫᱚ ᱯᱟᱥᱮᱡ ᱟᱭᱟᱜ ᱡᱤᱭᱚᱱ ᱵᱟᱝ ᱠᱷᱮᱢᱟᱣ ᱥᱟᱱᱟᱭᱮᱫᱮ ᱠᱟᱱᱟ᱾ ᱟᱭᱟᱜ ᱡᱤᱭᱚᱱ, ᱱᱚᱣᱟ ᱫᱷᱟᱹᱨᱛᱤ ᱨᱮᱭᱟᱜ ᱡᱤᱭᱚᱱ ᱵᱤᱛᱟᱹᱣ, ᱚᱱᱟ ᱠᱷᱮᱢᱟᱣ ᱵᱟᱝ ᱥᱟᱱᱟᱭᱮᱫᱮ ᱠᱟᱱᱟ᱾ ᱟᱨ ᱱᱩᱭᱟᱜ ᱡᱤᱭᱚᱱ ᱡᱩᱫᱤ ᱵᱚᱱ ᱧᱮᱞ ᱞᱮᱠᱷᱟᱡ, ᱱᱚᱝᱠᱟ ᱧᱮᱞᱚᱜᱚᱜ ᱠᱟᱱᱟ, ᱠᱟᱹᱭ ᱨᱮ ᱱᱩᱭ ᱫᱚ ᱟᱫ ᱠᱟᱱᱟᱭ᱾ ᱟᱨ ᱩᱱᱟᱹᱜ ᱵᱟᱹᱲᱤᱡ ᱫᱚᱥᱟ ᱨᱮ ᱢᱮᱱᱟᱭᱟ, ᱚᱠᱟ ᱴᱷᱮᱡ ᱫᱚ ᱱᱩᱭ ᱫᱚ ᱱᱚᱨᱚᱠ ᱛᱮᱜᱮ ᱥᱮᱴᱮᱨᱚᱜᱼᱟᱭ᱾ ᱱᱚᱣᱟ ᱜᱷᱚᱴᱱᱟ ᱞᱟᱦᱟᱨᱮ, ᱢᱤᱫ ᱜᱷᱟᱹᱲᱤ ᱞᱟᱦᱟ ᱜᱮ, ᱛᱤᱨᱮ ᱯᱚᱱᱟᱜ ᱦᱟᱹᱴᱤᱧ ᱵᱚᱱ ᱧᱮᱞᱮᱫ ᱠᱟᱱ ᱛᱟᱦᱮᱱᱟ, ᱢᱤᱫ ᱜᱷᱟᱹᱲᱤ ᱞᱟᱦᱟ ᱜᱮ ᱯᱨᱚᱵᱷᱩ ᱡᱤᱥᱩ ᱢᱟᱹᱥᱤ ᱫᱚ ᱟᱡᱨᱮᱱ ᱪᱮᱞᱟ ᱠᱚ ᱥᱟᱶᱛᱮ ᱵᱤᱨᱵᱟᱣ ᱨᱮᱭᱟᱜ ᱟᱴᱠᱟᱨ ᱞᱮᱫᱟᱭ ᱟᱨ ᱢᱤᱫᱴᱮᱡ ᱵᱚᱛᱚᱨᱟᱱᱟᱜ ᱵᱤᱨᱵᱟᱣ ᱮ ᱛᱷᱤᱨ ᱞᱮᱫᱟᱭ᱾ ᱢᱤᱫᱴᱮᱡ ᱫᱚᱨᱭᱟᱣ ᱨᱮ ᱡᱚᱛᱚ ᱦᱚᱲ ᱠᱚ ᱪᱟᱞᱟᱜ ᱠᱟᱱ ᱛᱟᱦᱮᱱᱟ ᱟᱨ ᱯᱨᱚᱵᱷᱩ ᱡᱤᱥᱩ ᱢᱟᱹᱥᱤ ᱫᱚ ᱟᱭᱟᱜ ᱫᱟᱲᱮ ᱛᱮ ᱫᱚᱨᱭᱟᱣ ᱨᱮᱭᱟᱜ ᱵᱤᱨᱵᱟᱣ ᱮ ᱛᱷᱤᱨ ᱠᱮᱫ ᱛᱮ ᱢᱤᱫᱴᱮᱡ ᱫᱟᱲᱮ ᱥᱚᱫᱚᱨ ᱠᱮᱫᱟ᱾ ᱟᱨ ᱚᱱᱟ ᱫᱟᱲᱮ ᱫᱚ ᱱᱚᱣᱟ ᱥᱚᱫᱚᱨ ᱮᱫᱟᱭ ᱡᱮ ᱯᱨᱚᱠᱨᱤᱛᱤ ᱨᱮ, ᱱᱮᱪᱟᱨ ᱨᱮᱦᱚᱸ ᱩᱱᱤᱭᱟᱜ ᱫᱟᱲᱮ ᱫᱚ, ᱩᱱᱤᱭᱟᱜ ᱱᱤᱭᱚᱱᱛᱨᱚᱱ ᱫᱚ ᱢᱮᱱᱟᱜᱼᱟ᱾ ᱢᱮᱛᱟᱜ ᱢᱮ, ᱵᱤᱨ ᱵᱟᱸᱣ ᱚᱠᱟᱴᱟᱜ ᱫᱚ ᱱᱮᱪᱟᱨᱟᱜ ᱡᱤᱱᱤᱥ ᱠᱟᱱᱟ, ᱯᱨᱚᱠᱨᱤᱛᱤᱭᱟᱜ ᱡᱤᱱᱤᱥ ᱠᱟᱱᱟ, ᱚᱱᱟ ᱵᱤᱨ ᱵᱟᱸᱣ ᱛᱷᱤᱨ ᱛᱮ ᱥᱚᱫᱚᱨ ᱠᱮᱫᱟᱭ ᱡᱮ ᱩᱱᱤ ᱫᱚ ᱯᱨᱚᱠᱨᱤᱛᱤ ᱨᱮ, ᱱᱮᱪᱟᱨ ᱨᱮ ᱚᱠᱟᱴᱟᱜ ᱩᱛᱷᱟᱹᱞ ᱯᱩᱛᱷᱟᱹᱞ ᱢᱮᱱᱟᱜᱼᱟ, ᱚᱠᱟᱴᱟᱜ ᱱᱚᱥᱴᱚ ᱨᱮᱭᱟᱜ ᱫᱟᱲᱮ ᱦᱮᱱᱟᱜᱼᱟ, ᱚᱱᱟᱭᱮ ᱥᱟᱱᱛ ᱫᱟᱲᱮᱭᱟᱜᱼᱟ᱾ ᱚᱸᱰᱮ ᱛᱷᱤᱨ ᱚᱪᱚ ᱫᱟᱲᱮᱭᱟᱜᱼᱟ, ᱚᱱᱟ ᱵᱤᱨ ᱵᱟᱸᱣᱮ ᱛᱷᱤᱨ ᱚᱪᱚ ᱫᱟᱲᱮᱭᱟᱜᱼᱟ, ᱥᱟᱱᱛ ᱠᱮᱫᱟᱭ᱾ ᱱᱤᱛᱚᱜ ᱱᱚᱰᱮ ᱵᱚᱱ ᱧᱮᱞ ᱞᱮᱠᱷᱟᱡ, ᱪᱮᱫ ᱞᱮᱠᱟ ᱯᱨᱚᱵᱷᱩ ᱡᱤᱥᱩ ᱢᱟᱹᱥᱤ ᱟᱭᱟᱜ ᱫᱟᱲᱮ ᱛᱮ ᱱᱚᱣᱟ ᱥᱚᱫᱚᱨ ᱠᱮᱫᱟᱭ ᱡᱮ ᱱᱮᱪᱟᱨ ᱨᱮᱦᱚᱸ, ᱯᱨᱚᱠᱨᱤᱛᱤ ᱨᱮᱦᱚᱸ ᱤᱧᱟᱹᱜ ᱠᱚᱱᱴᱨᱳᱞ ᱦᱮᱱᱟᱜᱼᱟ᱾ ᱱᱤᱛᱚᱜ ᱱᱚᱣᱟ ᱥᱚᱫᱚᱨ ᱥᱟᱱᱟᱭᱮᱫᱮ ᱠᱟᱱᱟ ᱯᱨᱚᱵᱷᱩ ᱡᱤᱥᱩ ᱢᱟᱹᱥᱤ, ᱛᱤᱨᱮ ᱱᱩᱭ ᱵᱟᱹᱲᱤᱡ ᱡᱤᱣ ᱪᱟᱯᱟᱲ ᱟᱠᱟᱫᱮ ᱦᱚᱲ ᱴᱷᱮᱡ ᱧᱟᱯᱟᱢᱚᱜ ᱠᱟᱱᱟᱭ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱱᱤᱛᱚᱜ ᱱᱚᱣᱟ ᱥᱚᱫᱚᱨ ᱥᱟᱱᱟᱭᱮᱫᱮ ᱠᱟᱱᱟ ᱡᱮ ᱥᱚᱭᱛᱟᱱᱟᱜ ᱡᱟᱦᱟᱸ ᱛᱤᱱᱟᱹᱜ ᱢᱩᱥᱠᱤᱞᱟᱜ ᱫᱟᱲᱮᱭᱟᱱᱟᱜ ᱠᱟᱹᱢᱤ ᱢᱮᱱᱟᱜ ᱛᱟᱭ, ᱥᱚᱭᱛᱟᱱ ᱦᱚᱸ ᱩᱱᱤᱭᱮ ᱛᱷᱤᱨ ᱫᱟᱲᱮᱣᱟᱭᱟ᱾ ᱥᱚᱭᱛᱟᱱ ᱦᱚᱸ ᱛᱷᱤᱨ ᱚᱪᱚ ᱨᱮᱭᱟᱜ ᱫᱟᱲᱮ ᱯᱨᱚᱵᱷᱩ ᱡᱤᱥᱩ ᱢᱟᱹᱥᱤ ᱴᱷᱮᱱ ᱢᱮᱱᱟᱜᱼᱟ, ᱚᱱᱟ ᱱᱤᱛᱚᱜ ᱫᱚ ᱥᱚᱫᱚᱨ ᱫᱟᱭ᱾ ᱱᱩᱭ ᱦᱚᱲ ᱫᱚ ᱡᱩᱫᱤ ᱵᱚᱱ ᱧᱮᱞ ᱞᱮᱠᱷᱟᱱ, ᱵᱟᱹᱲᱤᱡ ᱡᱤᱣ ᱛᱮ ᱪᱟᱯᱟᱲ ᱟᱠᱟᱱᱟᱭ᱾ ᱩᱱᱤᱭᱟᱜ ᱡᱤᱭᱚᱱ ᱫᱚ ᱵᱟᱹᱲᱤᱡ ᱡᱤᱣᱮ ᱠᱚᱱᱴᱨᱳᱞᱮᱫ ᱛᱟᱭᱟ᱾ ᱱᱩᱭ ᱦᱚᱲ ᱫᱚ ᱡᱩᱫᱤ ᱵᱚᱱ ᱢᱮᱱ ᱞᱮᱠᱷᱟᱡ, ᱠᱩᱝᱠᱟ ᱞᱮᱠᱟᱜᱮ ᱧᱮᱞᱚᱜ ᱠᱟᱱᱟ, ᱛᱚᱵᱮ ᱫᱚ ᱡᱟᱦᱟᱱ ᱵᱟᱹᱲᱤᱡ ᱫᱚ ᱵᱟᱝ ᱦᱩᱭᱩᱜᱼᱟ᱾ ᱮᱱᱛᱮ ᱩᱱᱤᱭᱟᱜ ᱵᱮᱣᱦᱟᱨ, ᱩᱱᱤᱭᱟᱜ ᱠᱟᱹᱢᱤ, ᱩᱱᱤᱭᱟᱜ ᱠᱤᱠᱤᱭᱟᱹᱣ, ᱢᱤᱢᱤᱫ ᱡᱤᱱᱤᱥ ᱱᱚᱣᱟ ᱥᱚᱫᱚᱨ ᱫᱟᱭ ᱡᱮ ᱢᱤᱫᱴᱮᱡ ᱠᱩᱝᱠᱟ ᱦᱚᱲ ᱜᱮ ᱚᱱᱠᱟᱱᱟᱜ ᱫᱚ ᱮ ᱪᱤᱠᱟᱹᱭᱟ᱾ ᱱᱩᱭ ᱦᱚᱲ ᱚᱠᱚᱭ ᱫᱚ ᱠᱩᱝᱠᱟ ᱜᱮ ᱛᱟᱦᱮᱸ ᱠᱟᱱᱟ, ᱢᱮᱱᱠᱷᱟᱱ ᱛᱤᱨᱮ ᱡᱤᱥᱩ ᱥᱟᱶᱛᱮ ᱧᱟᱯᱟᱢ ᱦᱩᱭᱱᱟ, ᱛᱤᱨᱮ ᱡᱤᱥᱩ ᱩᱱᱤᱭᱟᱜ ᱡᱤᱭᱚᱱ ᱨᱮ ᱦᱮᱡ ᱮᱱᱟ, ᱡᱤᱥᱩ ᱦᱚᱛᱮᱛᱮ ᱩᱱᱤ ᱫᱚ ᱢᱤᱫᱴᱮᱡ ᱥᱟᱸᱫᱮᱥ, ᱢᱤᱫᱴᱮᱡ ᱵᱷᱟᱜᱮ ᱥᱟᱸᱫᱮᱥ ᱮᱢᱚᱜᱤᱡ ᱮ ᱵᱮᱱᱟᱣ ᱮᱱᱟ᱾ ᱟᱫᱚ ᱡᱚᱛᱚ ᱠᱷᱚᱡ ᱞᱟᱦᱟᱨᱮ ᱛᱤᱦᱤᱧ ᱵᱚᱱ ᱧᱮᱞᱟ, ᱱᱩᱭ ᱦᱚᱲᱟᱜ, ᱱᱩᱭ ᱠᱩᱝᱠᱟ ᱦᱚᱲᱟᱜ, ᱢᱮᱛᱟᱜ ᱢᱮ, ᱵᱟᱹᱲᱤᱡ ᱡᱤᱣ ᱛᱮ ᱪᱟᱯᱟᱲ ᱟᱠᱟᱱ ᱱᱩᱭ ᱦᱚᱲᱟᱜ ᱫᱚᱥᱟ ᱫᱚ ᱪᱮᱫ ᱠᱟᱱ ᱛᱟᱭᱟ? ᱱᱩᱭ ᱦᱚᱲᱟᱜ ᱠᱚᱱᱰᱤᱥᱚᱱ ᱫᱚ ᱪᱮᱫ ᱠᱟᱱ ᱛᱟᱭᱟ? ᱡᱚᱛᱚ ᱠᱷᱚᱡ ᱯᱟᱹᱦᱤᱞ ᱨᱮ ᱱᱚᱰᱮ ᱵᱚᱱ ᱧᱮᱞᱟ, ᱛᱮᱥᱟᱨ ᱠᱟᱹᱞᱤ ᱨᱮ ᱚᱞ ᱠᱟᱱᱟ ᱩᱱᱤᱭᱟᱜ ᱚᱲᱟᱜ ᱵᱟᱵᱚᱫ ᱨᱮ᱾ ᱡᱟᱦᱟᱸᱭ ᱠᱚᱝᱠᱟ ᱦᱚᱲ ᱵᱟᱵᱚᱫ ᱛᱮᱵᱚᱱ ᱜᱟᱞᱢᱟᱨᱟᱣ ᱞᱮᱠᱷᱟᱡ, ᱮᱛᱚᱦᱚᱵ ᱨᱮᱜᱮ ᱡᱚᱛᱚ ᱦᱚᱲ ᱢᱤᱫᱴᱮᱡ ᱡᱤᱱᱤᱥ ᱫᱚᱵᱚᱱ ᱥᱮᱸᱫᱽᱨᱟ ᱩᱰᱩᱠᱟ, ᱟᱨ ᱚᱱᱟ ᱫᱚ ᱠᱟᱱᱟ, ᱱᱩᱭ ᱫᱚ ᱚᱠᱚᱭ ᱨᱮᱱ ᱠᱟᱱᱟᱭ, ᱚᱠᱟᱨᱮ ᱛᱟᱦᱮᱱ ᱠᱟᱱᱟᱭ, ᱚᱠᱟ ᱟᱛᱳ ᱨᱮᱱ ᱠᱟᱱᱟᱭ, ᱚᱠᱟᱴᱟᱜ ᱚᱲᱟᱜ ᱨᱮᱱ ᱠᱟᱱᱟᱭ᱾ ᱟᱫᱚ ᱡᱚᱛᱚ ᱠᱷᱚᱡ ᱯᱟᱹᱦᱤᱞ ᱨᱮ ᱱᱚᱰᱮ ᱵᱚᱱ ᱧᱮᱞᱟ ᱩᱱᱤᱭᱟᱜ ᱚᱲᱟᱜ ᱵᱟᱵᱚᱫ ᱨᱮ, his home, ᱩᱱᱤᱭᱟᱜ ᱚᱲᱟᱜ᱾ ᱛᱮᱥᱟᱨᱟᱜ ᱠᱟᱹᱞᱤ ᱨᱮ ᱱᱚᱰᱮ ᱵᱚᱱ ᱯᱟᱲᱦᱟᱣ ᱞᱮᱠᱷᱟᱡ ᱵᱟᱰᱟᱭ ᱧᱟᱢᱚᱜ ᱠᱟᱱᱟ, ᱩᱱᱤ ᱫᱚ ᱚᱠᱟ ᱴᱷᱮᱡ ᱜᱚᱡ ᱦᱚᱲ ᱢᱮᱱᱟᱜ ᱠᱚ, ᱜᱚᱡ ᱦᱚᱲ ᱠᱚ ᱥᱟᱶᱛᱮ ᱛᱟᱦᱮᱱ ᱠᱟᱱᱟᱭ᱾ ᱠᱟᱵᱨᱤᱥᱛᱟᱱ ᱨᱮ ᱢᱮᱱᱟᱭᱟ, ᱚᱸᱰᱮ ᱛᱟᱦᱮᱱ ᱥᱟᱱᱟᱭᱮᱫᱮ ᱠᱟᱱᱟ᱾ ᱜᱚᱡ ᱦᱚᱲ ᱠᱚ ᱥᱟᱶᱛᱮ ᱩᱱᱤᱭᱟᱜ ᱛᱟᱦᱮᱱ ᱫᱚ ᱦᱩᱭᱩᱜ ᱠᱟᱱᱟ᱾ ᱚᱱᱮ ᱚᱸᱰᱮ ᱠᱟᱱᱟ, ᱩᱱᱤᱭᱟᱜ ᱚᱲᱟᱜ ᱫᱚ᱾ ᱟᱨ ᱤᱱᱟᱹ ᱢᱚᱛᱚ ᱫᱚ ᱵᱟᱝ, ᱵᱤᱪᱠᱚᱢ ᱱᱚᱰᱮ ᱵᱚᱱ ᱧᱮᱞ ᱮᱫᱟ, ᱩᱱᱤᱭᱟᱜ ᱡᱤᱭᱚᱱ ᱫᱚ ᱟᱹᱰᱤ ᱫᱩᱠ ᱨᱮ ᱢᱮᱱᱟᱜ ᱛᱟᱭᱟ᱾ ᱟᱹᱰᱤ ᱫᱩᱠ ᱨᱮ ᱩᱱᱤᱭᱟᱜ ᱡᱤᱭᱚᱱ ᱢᱮᱱᱟᱜ ᱛᱟᱭᱟ᱾ ᱤᱱᱟᱹ ᱠᱟᱛᱮ ᱩᱱᱤᱭᱟᱜ ᱚᱲᱟᱜ ᱡᱩᱫᱤ ᱵᱚᱱ ᱧᱮᱞ ᱞᱮᱠᱷᱟᱡ, ᱩᱱᱤ ᱫᱚ ᱟᱡ ᱢᱚᱛᱚ ᱚᱸᱰᱮ ᱛᱟᱦᱮᱱ ᱠᱟᱱᱟ, ᱟᱡ ᱢᱚᱛᱚ ᱚᱸᱰᱮ ᱢᱮᱱᱟᱭᱟ᱾ ᱨᱮᱸᱜᱮᱡ ᱛᱮ ᱢᱮᱱᱟᱭᱟ᱾ ᱟᱭᱢᱟ ᱞᱮᱠᱟᱱᱟᱜ ᱡᱤᱱᱤᱥ ᱨᱮᱭᱟᱜ ᱨᱮᱸᱜᱮᱡ ᱩᱱᱤ ᱨᱮ ᱢᱮᱱᱟᱜ ᱛᱟᱭᱟ᱾ ᱨᱮᱸᱜᱮᱡ ᱛᱮ ᱢᱮᱱᱟᱭᱟ᱾ ᱩᱱᱤ ᱫᱚ ᱚᱱᱠᱟᱱ ᱡᱟᱭᱜᱟ ᱨᱮ ᱢᱮᱱᱟᱭᱟ, ᱚᱠᱟ ᱴᱷᱮᱡ ᱫᱚ ᱫᱩᱞᱟᱹᱲ ᱫᱚ ᱵᱟᱭ ᱧᱟᱢ ᱫᱟᱲᱮᱭᱟᱜᱼᱟ᱾ ᱢᱮᱛᱟᱜ ᱢᱮ, ᱫᱩᱞᱟᱹᱲ ᱵᱮᱜᱚᱨ ᱛᱮ ᱚᱠᱟᱴᱟᱜ ᱡᱟᱭᱜᱟ ᱦᱩᱭᱩᱜ ᱠᱟᱱᱟ, ᱚᱱᱟ ᱡᱟᱭᱜᱟ ᱨᱮ ᱩᱱᱤ ᱫᱚ ᱢᱮᱱᱟᱭᱟ᱾ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱚᱱᱠᱟ ᱵᱟᱰᱟᱭᱚᱜ ᱠᱟᱱᱟ ᱡᱮ ᱥᱚᱢᱟᱡᱽ ᱨᱮᱱ ᱦᱚᱲ, ᱟᱛᱳ ᱨᱮᱱ ᱦᱚᱲ ᱪᱤᱞᱤ ᱦᱚᱸ ᱩᱱᱤ ᱫᱚ ᱵᱟᱠᱚ ᱠᱷᱚᱡᱮ ᱠᱟᱱᱟ᱾ ᱩᱱᱤᱭᱟᱜ ᱡᱟᱹᱨᱩᱲ ᱫᱚ ᱵᱟᱹᱱᱩᱜᱼᱟ᱾ ᱩᱱᱠᱩ ᱫᱚᱠᱚ ᱢᱮᱛᱟᱣᱟᱜ ᱠᱟᱱᱟ, "ᱱᱩᱭ ᱫᱚ ᱚᱱᱠᱟᱱ ᱦᱚᱲ ᱠᱟᱱᱟᱭ, ᱱᱩᱭᱟᱜ ᱫᱚ ᱥᱚᱢᱟᱡᱽ ᱨᱮ ᱡᱟᱦᱟᱱ ᱡᱟᱹᱨᱩᱲ ᱫᱚ ᱵᱟᱹᱱᱩᱜ ᱛᱟᱭᱟ᱾ ᱱᱩᱭ ᱫᱚ ᱵᱟᱭ ᱛᱟᱦᱮᱸ ᱞᱮᱱ ᱠᱷᱟᱡ ᱜᱮ ᱵᱷᱟᱜᱮ ᱦᱩᱭᱩᱜᱼᱟ᱾" ᱱᱩᱭ ᱦᱚᱲᱟᱜ ᱫᱚᱥᱟ, ᱱᱩᱭ ᱦᱚᱲᱟᱜ ᱚᱲᱟᱜ ᱫᱚ ᱚᱱᱮ ᱚᱱᱟ ᱠᱟᱱᱟ᱾ ᱮᱯᱷᱮᱥᱤ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ ᱚᱠᱟᱴᱟᱜ ᱚᱞ ᱠᱟᱱᱟ, ᱚᱱᱟᱨᱮ ᱫᱚᱥᱟᱨ ᱦᱟᱹᱴᱤᱧ ᱨᱮᱭᱟᱜ 12 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱱᱚᱝᱠᱟ ᱚᱞ ᱠᱟᱱᱟ, ᱫᱤᱥᱟᱹᱭ ᱯᱮ, ᱞᱟᱦᱟᱛᱮ ᱟᱯᱮ ᱫᱚ ᱢᱟᱹᱥᱤ ᱠᱷᱚᱱ ᱵᱮᱜᱟᱨ ᱜᱮᱯᱮ ᱛᱟᱦᱮᱸ ᱠᱟᱱᱟ᱾ ᱡᱟᱹᱛ ᱨᱮᱱ ᱠᱚ ᱞᱮᱠᱟᱛᱮ ᱤᱥᱨᱟᱭᱮᱞ ᱠᱚᱣᱟᱜ ᱚᱠᱟ ᱟᱹᱭᱫᱟᱹᱨᱤ ᱢᱮᱱᱟᱜ, ᱚᱱᱟ ᱟᱹᱭᱫᱟᱹᱨᱤ ᱠᱷᱚᱱ ᱵᱟᱦᱨᱮ ᱨᱮᱜᱮ ᱯᱮ ᱛᱟᱦᱮᱸ ᱠᱟᱱᱟ᱾ ᱤᱥᱥᱚᱨ ᱫᱚ ᱤᱥᱨᱟᱭᱮᱞ ᱡᱟᱹᱛ ᱨᱮᱱ ᱠᱚ ᱞᱟᱹᱜᱤᱫ ᱚᱠᱟᱭᱮ ᱜᱚᱜ ᱫᱚᱦᱚ ᱟᱠᱟᱫ ᱛᱟᱦᱮᱸ ᱠᱟᱱ, ᱚᱱᱟ ᱥᱟᱶᱛᱮ ᱟᱯᱮᱭᱟᱜ ᱡᱟᱦᱟᱱ ᱵᱚᱱᱫᱚᱵᱚᱥ ᱵᱟᱝ ᱛᱟᱦᱮᱸ ᱠᱟᱱᱟ᱾ ᱟᱨ ᱱᱚᱣᱟ ᱫᱷᱟᱹᱨᱛᱤ ᱨᱮ ᱟᱯᱮ ᱫᱚ ᱤᱥᱥᱚᱨ ᱪᱷᱟᱰᱟ ᱜᱮᱯᱮ ᱛᱟᱦᱮᱸ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱜᱤᱫᱽᱨᱟᱹ ᱠᱚ, ᱡᱩᱣᱟᱹᱱ ᱠᱚ, ᱡᱩᱫᱤ ᱵᱚᱱ ᱧᱮᱞ ᱞᱮᱠᱷᱟᱱ ᱟᱵᱚᱣᱟᱜ ᱡᱤᱭᱚᱱ ᱛᱤᱨᱮ ᱵᱟᱧᱪᱟᱣ ᱵᱟᱵᱚᱱ ᱧᱟᱢ ᱞᱮᱫᱟ, ᱟᱵᱚᱣᱟᱜ ᱫᱚᱥᱟ ᱦᱚᱸ, ᱟᱵᱚᱣᱟᱜ ᱚᱲᱟᱜ ᱦᱚᱸ ᱴᱷᱤᱠ ᱱᱩᱭ ᱦᱚᱲᱟᱜ ᱚᱲᱟᱜ ᱞᱮᱠᱟ ᱜᱮ ᱛᱟᱦᱮᱸ ᱠᱟᱱᱟ᱾ ᱚᱠᱚᱭ ᱠᱟᱹᱭ ᱠᱟᱛᱮ ᱨᱮᱦᱚᱸ, ᱠᱩᱢᱵᱽᱲᱩ ᱠᱟᱛᱮ ᱨᱮᱦᱚᱸ, ᱮᱲᱮ ᱨᱚᱲ ᱠᱟᱛᱮ ᱨᱮᱦᱚᱸ, ᱜᱷᱩᱥ ᱦᱟᱛᱟᱣ ᱠᱟᱛᱮ ᱨᱮᱦᱚᱸ, ᱛᱷᱚᱲᱟ ᱜᱟᱱ ᱦᱚᱸ ᱦᱟᱹᱥᱩ ᱵᱟᱠᱚ ᱟᱹᱭᱠᱟᱹᱣᱮᱫ ᱠᱟᱱ ᱛᱟᱦᱮᱱᱟ, ᱚᱱᱠᱟᱱᱟᱜ ᱜᱮ ᱦᱩᱫᱤᱥ ᱟᱵᱚᱣᱟᱜ ᱦᱚᱸ ᱛᱟᱦᱮᱸ ᱠᱟᱱᱟ᱾ ᱡᱚᱛᱚ ᱦᱚᱲ ᱜᱮᱪᱚ ᱱᱚᱝᱠᱟᱱᱟᱜ ᱠᱚ ᱠᱟᱹᱢᱤᱭᱮᱫ ᱠᱟᱱ, ᱤᱧ ᱢᱚᱛᱚ ᱫᱚ ᱪᱮᱫᱟᱜ ᱢᱤᱫᱴᱮᱡ ᱵᱷᱟᱹᱜᱤ ᱡᱤᱭᱚᱱ, ᱥᱟᱹᱨᱤᱭᱟᱜ ᱡᱤᱭᱚᱱ ᱪᱮᱫᱟᱜ ᱤᱧ ᱠᱷᱮᱢᱟᱣᱟ? ᱟᱵᱚᱣᱟᱜ ᱫᱚᱥᱟ ᱦᱚᱸ ᱚᱱᱠᱟ ᱜᱮ ᱛᱟᱦᱮᱸ ᱠᱟᱱᱟ᱾ ᱟᱵᱚᱣᱟᱜ ᱚᱲᱟᱜ ᱪᱤᱞᱤ ᱦᱚᱸ ᱵᱟᱠᱚ ᱫᱩᱞᱟᱹᱲ ᱟᱵᱚᱱ ᱠᱟᱱ ᱛᱟᱦᱮᱸ ᱠᱟᱱᱟ᱾ ᱟᱵᱚ ᱫᱚ ᱚᱱᱠᱟᱱ ᱦᱚᱲ ᱜᱮ ᱵᱟᱵᱚᱱ ᱛᱟᱦᱮᱸ ᱠᱟᱱᱟ, ᱚᱠᱚᱭᱟᱜ ᱡᱟᱹᱨᱩᱲ ᱫᱚ ᱥᱚᱢᱟᱡᱽ ᱨᱮ ᱢᱮᱱᱟᱜᱼᱟ᱾ ᱱᱩᱭ ᱢᱟᱱᱣᱟ, ᱱᱩᱭ ᱦᱚᱲ, ᱚᱠᱚᱭ ᱫᱚ ᱵᱟᱹᱲᱤᱡ ᱡᱤᱣᱤ ᱠᱷᱚᱱ ᱪᱟᱯᱟᱲ ᱟᱠᱟᱱ, ᱱᱩᱭ ᱦᱚᱲᱟᱜ ᱚᱲᱟᱜ ᱫᱚ ᱱᱚᱝᱠᱟ ᱛᱟᱦᱮᱸ ᱠᱟᱱᱟ᱾ ᱟᱨ ᱪᱮᱫ ᱞᱮᱠᱟ ᱫᱚᱥᱟ ᱛᱟᱦᱮᱸ ᱠᱟᱱᱟ? ᱫᱚᱥᱟᱨᱟᱜ ᱡᱤᱱᱤᱥ ᱱᱚᱰᱮ ᱵᱚᱱ ᱧᱮᱞ ᱞᱮᱠᱷᱟᱱ, his helplessness᱾ ᱢᱮᱛᱟᱜ ᱢᱮ, ᱪᱤᱞᱤ ᱦᱚᱸ ᱵᱟᱠᱚ ᱜᱚᱲᱚ ᱫᱟᱲᱮᱣᱟᱭᱟ᱾ ᱵᱮᱜᱚᱨ ᱜᱚᱲᱚ ᱨᱮᱭᱟᱜ ᱫᱚᱥᱟ᱾ ᱢᱤᱫ ᱞᱮᱠᱟᱛᱮ ᱵᱚᱱ ᱧᱮᱞ ᱞᱮᱠᱷᱟᱱ ᱱᱚᱰᱮ, ᱛᱮᱥᱟᱨ ᱠᱟᱹᱞᱤ ᱠᱷᱚᱡ, 3 ᱠᱟᱹᱞᱤ ᱠᱷᱚᱡ 5 ᱠᱟᱹᱞᱤ ᱦᱟᱹᱵᱤᱡ ᱚᱱᱠᱟ ᱵᱟᱲᱟᱭᱚᱜ ᱠᱟᱱᱟ, ᱱᱩᱭ ᱦᱚᱲ ᱫᱚ ᱥᱟᱢᱵᱲᱟᱣ ᱠᱷᱚᱡ ᱫᱚ ᱵᱟᱦᱨᱮ ᱜᱮ ᱛᱟᱦᱮᱸ ᱠᱟᱱᱟ, ᱪᱤᱞᱤ ᱦᱚᱸ ᱵᱟᱠᱚ ᱥᱟᱢᱵᱲᱟᱣ ᱫᱟᱲᱮᱣᱟᱭᱟ᱾ ᱱᱤᱭᱚᱱᱛᱨᱚᱱ ᱠᱷᱚᱱ ᱵᱟᱦᱨᱮ ᱨᱮ ᱛᱟᱦᱮᱸ ᱠᱟᱱᱟᱭ᱾ ᱱᱩᱭᱟᱜ ᱡᱤᱭᱚᱱ ᱫᱚ ᱱᱤᱭᱚᱱᱛᱨᱚᱱ ᱠᱷᱚᱱ ᱵᱟᱦᱨᱮ ᱨᱮᱜᱮ ᱛᱟᱦᱮᱸ ᱠᱟᱱᱟ᱾ ᱪᱮᱫ ᱛᱮᱜᱮ ᱵᱟᱭ ᱱᱤᱭᱚᱱᱛᱨᱚᱱ ᱫᱟᱲᱮᱭᱟᱜᱼᱟ, ᱪᱮᱫ ᱛᱮᱜᱮ ᱵᱟᱭ ᱥᱟᱢᱲᱟᱜᱼᱟ᱾ ᱢᱤᱫᱴᱮᱡ ᱢᱟᱱᱣᱟ, ᱢᱤᱫᱴᱮᱡ ᱦᱚᱲᱢᱚ, ᱢᱤᱫᱴᱮᱡ ᱥᱟᱢᱟᱱᱱᱚ ᱚᱠᱟᱴᱟᱜ ᱦᱚᱲᱢᱚ ᱨᱮᱭᱟᱜ ᱫᱟᱲᱮ ᱠᱟᱱ, ᱚᱱᱟ ᱫᱟᱲᱮ ᱠᱷᱚᱱ ᱫᱚ ᱵᱟᱹᱲᱛᱤ ᱜᱮ ᱱᱩᱭ ᱴᱷᱮᱱ ᱫᱟᱲᱮ ᱛᱟᱦᱮᱸ ᱠᱟᱱᱟ᱾ ᱛᱤᱱᱟᱹᱜ ᱭᱳᱜᱽᱭᱚᱛᱟ ᱢᱮᱱᱟᱜ ᱛᱟᱭᱟ ᱦᱚᱲᱢᱚ ᱨᱮ ᱫᱟᱲᱮ, ᱚᱱᱟ ᱠᱷᱚᱱ ᱵᱟᱹᱲᱛᱤ ᱜᱮ ᱫᱟᱲᱮ ᱛᱟᱦᱮᱸ ᱠᱟᱱ ᱛᱟᱭᱟ᱾ ᱮᱱᱛᱮ ᱞᱟᱦᱟ ᱥᱮᱫ ᱚᱞ ᱠᱟᱱᱟ, ᱟᱭᱢᱟ ᱡᱤᱱᱤᱥ ᱠᱚᱛᱮ ᱠᱚ ᱛᱚᱞᱮ ᱠᱟᱱ ᱛᱟᱦᱮᱱᱟ, ᱢᱮᱱᱠᱷᱟᱱ ᱚᱱᱟ ᱦᱚᱸ ᱛᱚᱯᱟᱭᱮᱫ ᱛᱟᱦᱮᱱᱟ᱾ ᱥᱤᱠᱲᱤ ᱠᱚᱛᱮ, ᱵᱤᱲᱤ ᱠᱚᱛᱮ᱾ ᱡᱟᱦᱟᱸᱭ ᱦᱚᱲ ᱢᱟᱱᱣᱟ ᱦᱚᱛᱮ ᱛᱮ ᱵᱟᱭ ᱥᱟᱢᱲᱟᱜ, ᱩᱱᱤᱭᱟᱜ ᱫᱚᱥᱟ ᱫᱚ ᱪᱮᱫ ᱞᱮᱠᱟᱱᱟᱜ ᱠᱟᱱ ᱛᱟᱭᱟ? ᱩᱱᱤ ᱫᱚ ᱪᱮᱫ ᱞᱮᱠᱟᱱ ᱦᱚᱲ ᱠᱟᱱᱟᱭ? ᱩᱱᱤ ᱫᱚ ᱠᱟᱹᱭ ᱨᱮ ᱢᱮᱱᱟᱭᱟ᱾ ᱩᱱᱤ ᱫᱚ ᱟᱭᱟᱜ ᱡᱤᱭᱚᱱ ᱠᱟᱹᱭ ᱨᱮᱭᱟᱜ ᱛᱤ ᱨᱮ ᱟᱹᱠᱷᱨᱤᱧ ᱚᱪᱚ ᱠᱟᱫᱟ᱾ ᱟᱡ ᱮ ᱟᱹᱠᱷᱨᱤᱧ ᱚᱪᱚ ᱠᱟᱱᱟᱭ ᱠᱟᱹᱭ ᱨᱮ᱾ ᱚᱱᱮ ᱚᱱᱠᱟᱱᱟᱜ ᱡᱤᱭᱚᱱ ᱩᱱᱤᱭᱟᱜ ᱠᱟᱱ ᱛᱟᱭᱟ᱾ ᱟᱨ ᱱᱩᱭ ᱦᱚᱲᱟᱜ ᱦᱚᱸ ᱴᱷᱤᱠ ᱚᱱᱠᱟ ᱜᱮ ᱫᱚᱥᱟ ᱠᱟᱱ ᱛᱟᱭᱟ᱾ ᱮᱯᱷᱮᱥᱤ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ ᱨᱮ ᱫᱚᱥᱟᱨ ᱦᱟᱹᱴᱤᱧ ᱨᱮᱭᱟᱜ 2 ᱟᱨ 3 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱚᱞ ᱠᱟᱱᱟ, ᱫᱷᱟᱹᱨᱛᱤ ᱨᱮᱭᱟᱜ ᱪᱟᱹᱞᱤ ᱞᱮᱠᱟ ᱟᱯᱮ ᱦᱚᱸ ᱯᱟᱹᱦᱤᱞ ᱫᱚ ᱵᱮᱵᱟᱛᱟᱣ ᱟᱨ ᱠᱟᱹᱭ ᱨᱮᱯᱮ ᱫᱟᱬᱟᱱ ᱠᱟᱱ ᱛᱟᱦᱮᱸ ᱠᱟᱱᱟ᱾ ᱟᱨ ᱚᱠᱚᱭᱴᱟᱜ ᱡᱤᱣ ᱫᱚᱭ ᱦᱚᱭ ᱨᱮᱭᱟᱜ ᱮᱠᱛᱤᱭᱟᱹᱨᱤ ᱨᱮᱱ ᱨᱟᱡᱽ ᱠᱟᱱ, ᱩᱱᱤ ᱵᱟᱹᱲᱤᱡ ᱡᱤᱣ ᱜᱮ ᱤᱥᱥᱚᱨ ᱨᱮᱱ ᱵᱮᱵᱟᱛᱟᱣ ᱦᱚᱲ ᱠᱚ ᱛᱟᱞᱟᱨᱮᱭᱮ ᱠᱟᱹᱢᱤ ᱠᱟᱱᱟ᱾ ᱟᱨ ᱟᱯᱮ ᱫᱚ ᱩᱱᱤ ᱡᱤᱣ ᱜᱮᱯᱮ ᱯᱟᱸᱡᱟᱭᱮᱫᱮ ᱛᱟᱦᱮᱸ ᱠᱟᱱᱟ᱾ ᱟᱵᱚ ᱥᱟᱱᱟᱢ ᱠᱚᱜᱮ, ᱟᱵᱚ ᱫᱚ ᱟᱵᱚᱣᱟᱜ ᱡᱤᱞ ᱨᱮᱭᱟᱜ ᱥᱟᱱᱟ ᱵᱚᱱ ᱯᱩᱨᱟᱹᱣᱮᱫ ᱛᱟᱦᱮᱸ ᱠᱟᱱᱛᱮ, ᱩᱱᱠᱩ ᱦᱚᱲ ᱠᱚ ᱛᱟᱞᱟᱨᱮ ᱢᱤᱫ ᱚᱠᱛᱮ ᱡᱤᱭᱚᱱ ᱵᱚᱱ ᱠᱷᱮᱢᱟᱣᱮᱫ ᱛᱟᱦᱮᱸ ᱠᱟᱱᱟ᱾ ᱟᱨ ᱡᱤᱞ ᱠᱷᱚᱱ ᱚᱠᱟ ᱠᱚ ᱥᱟᱱᱟ ᱟᱨ ᱦᱩᱫᱤᱥ ᱠᱚ ᱨᱟᱠᱟᱵ ᱟᱵᱚᱱ ᱠᱟᱱ ᱛᱟᱦᱮᱸ ᱠᱟᱱ, ᱚᱱᱟ ᱞᱮᱠᱟ ᱜᱮ ᱵᱚᱱ ᱠᱟᱹᱢᱤ ᱠᱟᱱ ᱛᱟᱦᱮᱸ ᱠᱟᱱᱟ᱾ ᱱᱚᱣᱟ ᱪᱚᱞᱚᱱ ᱤᱭᱟᱹ ᱛᱮᱜᱮ ᱟᱵᱚ ᱦᱚᱸ ᱮᱴᱟᱜ ᱠᱚ ᱞᱮᱠᱟ ᱤᱥᱥᱚᱨ ᱴᱷᱮᱱ ᱠᱷᱚᱱ ᱥᱟᱹᱡᱟᱹᱭ ᱧᱟᱢ ᱞᱮᱠ ᱦᱚᱲ ᱵᱚᱱ ᱛᱟᱦᱮᱸ ᱠᱟᱱᱟ᱾ ᱢᱮᱛᱟᱜ ᱢᱮ, ᱟᱵᱚᱣᱟᱜ ᱡᱤᱭᱚᱱ ᱦᱚᱸ ᱢᱤᱫ ᱛᱟᱠ ᱱᱩᱭ ᱵᱟᱹᱲᱤᱡ ᱡᱤᱣ ᱛᱮ ᱪᱟᱯᱟᱲ ᱟᱠᱟᱱ ᱦᱚᱲ ᱞᱮᱠᱟᱜᱮ ᱛᱤᱨᱮ ᱩᱱᱤᱭᱟᱜ ᱛᱟᱦᱮᱸ ᱠᱟᱱᱟ ᱚᱱᱠᱟᱱᱟᱜ ᱡᱤᱭᱚᱱ, ᱟᱵᱚᱣᱟᱜ ᱡᱤᱭᱚᱱ ᱦᱚᱸ ᱞᱟᱜᱽᱵᱷᱟᱜᱽ ᱚᱱᱠᱟ ᱜᱮ ᱛᱟᱦᱮᱸ ᱠᱟᱱᱟ᱾ ᱦᱮᱞᱯᱞᱮᱥᱱᱮᱥ, ᱡᱟᱦᱟᱱᱟᱜ ᱜᱚᱲᱚ ᱪᱤᱞᱤ ᱜᱮ ᱩᱱᱤ ᱫᱚ ᱵᱟᱠᱚ ᱜᱚᱲᱚ ᱫᱟᱲᱮᱣᱟᱭᱟ᱾ ᱮᱱᱛᱮ ᱩᱱᱤ ᱫᱚ ᱠᱟᱹᱭ ᱨᱮ ᱟᱡ ᱮ ᱟᱹᱠᱷᱨᱤᱧ ᱦᱚᱪᱚ ᱟᱠᱟᱱᱟ᱾ ᱤᱱᱟᱹ ᱠᱟᱛᱮ ᱛᱮᱥᱟᱨᱟᱜ ᱡᱤᱱᱤᱥ ᱵᱚᱱ ᱧᱮᱞ ᱞᱮᱠᱷᱟᱡ, ᱩᱱᱤᱭᱟᱜ ᱫᱚᱥᱟ ᱪᱮᱫ ᱛᱟᱦᱮᱸ ᱠᱟᱱ ᱛᱟᱭᱟ? ᱩᱱᱤ ᱫᱚ ᱢᱤᱫᱴᱮᱡ ᱵᱮᱼᱟᱥ ᱨᱮᱭᱟᱜ ᱫᱚᱥᱟ ᱨᱮᱦᱚᱸ ᱛᱟᱦᱮᱸ ᱠᱟᱱᱟ᱾ His hopelessness. 5 ᱠᱟᱹᱞᱤ ᱨᱮᱵᱚᱱ ᱯᱟᱲᱦᱟᱣ ᱞᱮᱠᱷᱟᱱ ᱱᱚᱰᱮ ᱱᱚᱝᱠᱟ ᱚᱞ ᱠᱟᱱᱟ, ᱟᱨ ᱚᱠᱚᱭ ᱜᱮ ᱵᱟᱠᱚ ᱥᱟᱢᱲᱟᱣ ᱫᱟᱲᱮᱭᱟᱭ ᱠᱟᱱ ᱛᱟᱦᱮᱸ ᱠᱟᱱᱟ᱾ ᱩᱱᱤ ᱫᱚ ᱥᱤᱧ ᱧᱤᱫᱟᱹ ᱛᱚᱯᱟ ᱫᱟᱸᱫᱮᱨ ᱠᱚᱨᱮ ᱟᱨ ᱵᱩᱨᱩ ᱠᱚᱨᱮᱭᱮ ᱠᱤᱠᱤᱭᱟᱹᱣ ᱵᱟᱲᱟᱭᱮᱫ ᱛᱟᱦᱮᱸ ᱠᱟᱱᱟ ᱟᱨ ᱫᱷᱤᱨᱤ ᱛᱮ ᱟᱭᱟᱜ ᱦᱚᱲᱢᱚᱭᱮ ᱠᱚᱴᱮᱡ ᱥᱤᱨᱟᱹ ᱥᱚᱨᱚᱭᱮᱫ ᱛᱟᱦᱮᱸ ᱠᱟᱱᱟ᱾ ᱱᱚᱣᱟ ᱵᱚᱱ ᱦᱩᱫᱤᱥ ᱞᱮᱠᱷᱟᱡ ᱟᱹᱰᱤ ᱵᱚᱛᱚᱨ ᱜᱮ ᱟᱹᱭᱠᱟᱹᱜᱼᱟ᱾ ᱯᱟᱥᱮᱡ ᱟᱵᱚ ᱫᱚ ᱚᱦᱚ ᱜᱮᱵᱚᱱ ᱫᱟᱲᱮ ᱠᱮᱭᱟ, ᱢᱮᱱᱠᱷᱟᱱ ᱢᱤᱫᱴᱮᱡ ᱦᱚᱲ ᱚᱠᱚᱭ ᱫᱚ ᱵᱟᱹᱲᱤᱡ ᱡᱤᱣ ᱨᱮᱭᱟᱜ ᱠᱚᱱᱴᱨᱳᱞ ᱨᱮ ᱢᱮᱱᱟᱭᱟ, ᱩᱱᱤ ᱦᱚᱲ ᱚᱠᱚᱭ ᱫᱚ ᱟᱭᱟᱜ ᱱᱚᱨᱢᱟᱞ ᱦᱚᱲᱢᱚ ᱨᱮᱭᱟᱜ ᱠᱚᱱᱴᱨᱳᱞ ᱨᱮ ᱵᱟᱹᱱᱩᱭ, ᱥᱚᱭᱛᱟᱱᱟᱜ ᱠᱚᱱᱴᱨᱳᱞ ᱨᱮ ᱢᱮᱱᱟᱭᱟ, ᱩᱱᱤ ᱦᱚᱲᱟᱜ ᱫᱚᱥᱟ ᱫᱚ ᱴᱷᱤᱠ ᱱᱚᱝᱠᱟ ᱜᱮᱛᱟᱭᱟ᱾ ᱩᱱᱤ ᱧᱩᱨᱩᱜ ᱠᱟᱱᱟᱭ, ᱜᱚᱡᱚᱜ ᱠᱟᱱᱟᱭ, ᱴᱷᱚᱠᱚᱨᱚᱜ ᱠᱟᱱᱟᱭ, ᱡᱟᱦᱟᱱᱟᱜ ᱜᱮ ᱪᱤᱠᱟᱹᱜ ᱠᱟᱱᱟᱭ, ᱩᱱᱤ ᱫᱚ ᱵᱟᱝ ᱦᱟᱹᱥᱩᱭᱮᱭᱟ᱾ ᱱᱚᱰᱮ ᱚᱞ ᱠᱟᱱᱟ, ᱥᱤᱧ ᱧᱤᱫᱟᱹ ᱠᱤᱠᱤᱭᱟᱹᱣ ᱵᱟᱲᱟᱭ ᱛᱟᱦᱮᱸ ᱠᱟᱱᱟ᱾ ᱵᱷᱮᱜᱟᱨ ᱟᱠᱟᱱ ᱡᱟᱭᱜᱟ ᱨᱮ ᱩᱱᱤ ᱫᱚ ᱛᱟᱦᱮᱸ ᱠᱟᱱᱟ᱾ ᱢᱮᱛᱟᱜ ᱢᱮ, ᱥᱚᱢᱟᱡᱽ ᱠᱷᱚᱡ ᱵᱟᱦᱨᱮ, ᱟᱛᱳ ᱠᱷᱚᱡ ᱵᱟᱦᱨᱮ᱾ ᱩᱱᱤ ᱫᱚ ᱢᱤᱫᱴᱮᱡ ᱥᱚᱢᱟᱡᱽ ᱵᱷᱤᱛᱨᱤ ᱨᱮ ᱛᱟᱦᱮᱱ ᱦᱚᱲ ᱞᱮᱠ ᱫᱚ ᱵᱟᱝ ᱜᱮᱭ ᱛᱟᱦᱮᱸ ᱠᱟᱱᱟ᱾ ᱩᱱᱤ ᱴᱷᱮᱡ ᱫᱚ ᱡᱟᱦᱟᱱ ᱟᱸᱥ ᱜᱮ ᱵᱟᱝ ᱛᱟᱦᱮᱸ ᱠᱟᱱᱟ᱾ ᱱᱤᱨᱟᱥᱟ ᱨᱮ ᱩᱱᱤᱭᱟᱜ ᱡᱤᱭᱚᱱ ᱫᱚ ᱩᱱᱤ ᱫᱚ ᱠᱷᱮᱢᱟᱣ ᱦᱩᱭᱩᱜ ᱛᱟᱭᱟ, ᱩᱱᱤ ᱫᱚ ᱟᱹᱰᱤ ᱵᱮᱥ ᱛᱮ ᱱᱚᱣᱟ ᱫᱚ ᱵᱟᱲᱟᱭᱟ᱾ ᱟᱭᱟᱜ ᱦᱚᱲᱢᱚᱭᱮ ᱠᱚᱴᱮᱡ ᱥᱤᱨᱟᱹ ᱥᱚᱨᱚᱭᱮᱫ ᱛᱟᱦᱮᱸ ᱠᱟᱱᱟ᱾ ᱪᱮᱫ ᱢᱮᱱᱫᱟ? ᱫᱩᱞᱟᱹᱲᱤ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱛᱤᱦᱤᱧ ᱯᱟᱥᱮ ᱟᱵᱚ ᱠᱚ ᱛᱟᱞᱟᱨᱮ ᱚᱠᱚᱭ ᱟᱵᱚ ᱫᱚ ᱤᱥᱥᱚᱨ ᱨᱮᱱ ᱦᱚᱲ ᱵᱚᱱ ᱞᱮᱠᱷᱟᱜ ᱠᱟᱱ, ᱥᱮ ᱜᱤᱨᱡᱟᱹ ᱦᱚᱸ ᱵᱚᱱ ᱪᱟᱞᱟᱜ ᱠᱟᱱ, ᱦᱩᱭ ᱫᱟᱲᱮᱭᱟᱜᱼᱟ ᱟᱵᱚ ᱠᱚ ᱛᱟᱞᱟ ᱨᱮᱦᱚᱸ ᱚᱱᱠᱟᱱ ᱦᱚᱲ ᱵᱚᱱ ᱧᱮᱞ ᱫᱟᱲᱮᱭᱟᱠᱚᱣᱟ, ᱚᱠᱚᱭ ᱫᱚ ᱱᱚᱣᱟ ᱠᱚ ᱫᱟᱹᱵᱤᱭᱮᱫ ᱠᱟᱱ ᱡᱮ ᱤᱥᱥᱚᱨ ᱠᱚ ᱵᱟᱰᱟᱭ ᱠᱟᱫᱮ, ᱢᱮᱱᱠᱷᱟᱱ ᱮᱱ ᱨᱮᱦᱚᱸ ᱧᱩ ᱵᱩᱞᱩᱜ ᱛᱮ, ᱞᱚᱴ ᱜᱷᱩᱴᱤ ᱨᱮᱭᱟᱜ ᱠᱟᱹᱢᱤ ᱛᱮ, ᱟᱭᱢᱟ ᱞᱮᱠᱟᱱᱟᱜ ᱵᱮᱫᱷᱚᱨᱚᱢ ᱨᱮᱱᱟᱜ ᱠᱟᱹᱢᱤ ᱨᱮ ᱢᱮᱱᱟᱜ ᱠᱚᱣᱟ ᱟᱨ ᱟᱠᱚᱣᱟᱜ ᱦᱚᱲᱢᱚ ᱠᱚ ᱱᱚᱥᱴᱚᱭᱮᱫ ᱠᱟᱱᱟ᱾ ᱟᱫᱚᱢ ᱦᱚᱲ ᱫᱚ ᱦᱟᱥᱯᱟᱛᱟᱞ ᱠᱚᱨᱮ ᱢᱮᱱᱟᱜ ᱠᱚᱣᱟ, ᱟᱫᱚᱢ ᱦᱚᱲ ᱫᱚ ᱜᱩᱡᱩᱜ ᱫᱚᱥᱟ ᱨᱮ ᱢᱮᱱᱟᱜ ᱠᱚᱣᱟ ᱧᱩ ᱠᱟᱨᱚᱱ ᱛᱮ, ᱞᱤᱵᱷᱟᱨ ᱰᱮᱢᱮᱡᱽ ᱠᱟᱱ ᱛᱟᱠᱚᱣᱟ᱾ ᱟᱭᱢᱟ ᱫᱚᱢ ᱠᱚ ᱮᱠᱥᱤᱰᱮᱱᱴ ᱵᱟᱲᱟᱣ ᱠᱟᱱᱟ ᱧᱩ ᱠᱟᱨᱚᱱ ᱛᱮ᱾ ᱜᱷᱟᱱᱮ ᱫᱚ ᱵᱟᱭᱤᱠ ᱛᱮ, ᱜᱷᱟᱱᱮ ᱫᱚ ᱥᱠᱩᱴᱤ ᱛᱮ, ᱜᱷᱟᱱᱮ ᱫᱚ ᱟᱭᱢᱟ ᱞᱮᱠᱟᱱᱟᱜ ᱢᱚᱴᱚᱨ ᱥᱟᱭᱠᱮᱞ ᱛᱮ᱾ ᱢᱮᱱᱠᱷᱟᱱ ᱪᱮᱫ ᱞᱮᱠᱟ ᱜᱮ ᱚᱱᱟ ᱨᱮᱭᱟᱜ ᱥᱚᱱᱛᱚᱨᱚᱜ ᱵᱟᱵᱚᱛ ᱨᱮᱫᱚ ᱵᱟᱠᱚ ᱦᱩᱫᱤᱥ ᱫᱟᱲᱮᱭᱟᱜᱼᱟ᱾ ᱮᱱᱛᱮ ᱟᱠᱚᱣᱟᱜ ᱦᱚᱲᱢᱚ ᱫᱚ ᱯᱩᱨᱟᱹ ᱞᱮᱠᱟᱛᱮ ᱥᱚᱭᱛᱟᱱᱟᱜ ᱛᱤ ᱨᱮᱠᱚ ᱡᱤᱢᱟᱹᱣ ᱟᱠᱟᱫᱟ᱾ ᱡᱟᱦᱟᱱ ᱟᱸᱥ ᱫᱚ ᱡᱤᱭᱚᱱ ᱨᱮᱫᱚ ᱵᱟᱹᱱᱩᱜᱼᱟ᱾ ᱢᱤᱫᱴᱮᱡ ᱟᱫ ᱠᱟᱹᱱᱤᱡ ᱦᱚᱲᱟᱜ ᱫᱚᱥᱟ ᱫᱚ ᱴᱷᱤᱠ ᱱᱚᱝᱠᱟ ᱜᱮᱭᱟ᱾ ᱚᱠᱚᱭ ᱱᱚᱰᱮ ᱵᱚᱱ ᱧᱮᱞᱮ ᱠᱟᱱ, ᱱᱩᱭ ᱦᱚᱲ ᱚᱠᱚᱭ ᱫᱚ ᱠᱚᱵᱨᱤᱥᱛᱟᱱ ᱨᱮ ᱛᱟᱦᱮᱱ ᱠᱟᱱᱟ, ᱱᱩᱭ ᱦᱚᱲᱟᱜ ᱫᱚᱥᱟ ᱪᱮᱫ ᱞᱮᱠᱟ ᱢᱮᱱᱟᱜ ᱛᱟᱭᱟ? ᱟᱵᱚ ᱫᱚ ᱯᱟᱥᱮᱡ ᱠᱚᱵᱨᱤᱥᱛᱟᱱ ᱨᱮᱫᱚ ᱵᱟᱵᱚᱱ ᱛᱟᱦᱮᱱ ᱠᱟᱱᱟ, ᱦᱚᱲ ᱠᱚ ᱛᱚᱯᱟᱭᱮᱫ ᱠᱟᱱ ᱚᱱᱠᱟ ᱡᱟᱭᱜᱟ ᱨᱮᱫᱚ ᱵᱟᱵᱚᱱ ᱛᱟᱦᱮᱱ ᱠᱟᱱᱟ, ᱢᱮᱱᱠᱷᱟᱱ ᱮᱱ ᱨᱮᱦᱚᱸ ᱚᱲᱟᱜ ᱠᱚᱨᱮ, ᱥᱚᱢᱟᱡᱽ ᱠᱚᱨᱮ ᱛᱟᱦᱮᱱ ᱠᱟᱛᱮ ᱨᱮᱦᱚᱸ ᱟᱭᱢᱟ ᱦᱚᱲ ᱵᱚᱱ ᱧᱮᱞ ᱫᱟᱲᱮ ᱠᱚᱣᱟ, ᱚᱠᱚᱭ ᱫᱚ ᱵᱟᱹᱲᱤᱡ ᱫᱚᱥᱟ ᱨᱮ ᱢᱮᱱᱟᱜ ᱠᱚᱣᱟ᱾ ᱦᱟᱺᱰᱤ ᱧᱩ, ᱱᱟᱥᱟ ᱟᱨ ᱟᱭᱢᱟ ᱞᱮᱠᱟᱱ ᱚᱱᱟ ᱵᱟᱹᱲᱤᱡ ᱠᱟᱹᱢᱤ ᱦᱮᱱᱟᱜᱼᱟ᱾ ᱩᱱᱠᱩ ᱦᱚᱲ ᱫᱚᱠᱚ ᱦᱩᱫᱤᱥ ᱫᱟ, ᱟᱞᱮ ᱫᱚᱞᱮ ᱵᱟᱰᱟᱭ ᱜᱮᱭᱟ, ᱟᱞᱮ ᱴᱷᱮᱱ ᱫᱚ ᱟᱹᱰᱤ ᱟᱭᱢᱟ ᱫᱟᱲᱮ ᱦᱮᱱᱟᱜᱼᱟ᱾ ᱢᱮᱱᱠᱷᱟᱱ ᱥᱟᱹᱨᱤᱭᱟᱜ ᱫᱚ ᱱᱚᱣᱟ ᱠᱟᱱᱟ ᱡᱮ ᱥᱚᱭᱛᱟᱱᱟᱜ ᱛᱤ ᱨᱮ, ᱥᱚᱭᱛᱟᱱᱟᱜ ᱡᱟᱞ ᱨᱮᱠᱚ ᱡᱷᱟᱹᱞᱤ ᱟᱠᱟᱱᱟ᱾ ᱱᱚᱣᱟ ᱫᱷᱟᱹᱨᱛᱤ ᱨᱮᱭᱟᱜ ᱨᱤᱡᱷ ᱨᱚᱝ ᱨᱮᱠᱚ ᱡᱷᱟᱹᱞᱤ ᱟᱠᱟᱱᱟ᱾ ᱧᱩ ᱵᱩᱞᱩᱜ ᱨᱮᱭᱟᱜ ᱚᱠᱟᱴᱟᱜ ᱱᱚᱥᱴᱚ ᱨᱮᱭᱟᱜ ᱠᱟᱹᱢᱤ ᱥᱚᱭᱛᱟᱱᱟᱜ ᱠᱟᱱᱟ, ᱚᱱᱟ ᱨᱮᱠᱚ ᱡᱷᱟᱹᱞᱤ ᱟᱠᱟᱱᱟ᱾ ᱟᱫᱚᱢ ᱦᱚᱲ ᱫᱚᱠᱚ ᱢᱮᱱᱟ ᱡᱮ ᱛᱷᱚᱲᱟ ᱛᱷᱚᱲᱟ ᱧᱩ ᱛᱮᱫᱚ ᱵᱟᱝ ᱪᱤᱠᱟᱹᱜᱼᱟ, ᱢᱮᱱᱠᱷᱟᱱ ᱚᱱᱟ ᱫᱚ ᱢᱤᱫᱴᱮᱡ ᱡᱷᱟᱹᱞᱤ ᱨᱮ ᱵᱚᱞᱚ ᱟᱠᱟᱱᱟ, ᱚᱱᱟ ᱡᱤᱱᱤᱥ ᱫᱚ ᱵᱟᱭ ᱟᱴᱠᱟᱨ ᱧᱟᱢᱮᱫ ᱠᱟᱱᱟ᱾ ᱤᱱᱟᱹ ᱠᱟᱛᱮ ᱮᱠᱮᱱ ᱢᱤᱫᱴᱮᱡ ᱵᱮᱼᱟᱥ ᱫᱚᱥᱟ ᱨᱮ ᱱᱩᱭ ᱢᱮᱱᱟᱭᱟ, ᱚᱱᱟ ᱠᱟᱛᱷᱟ ᱫᱚ ᱵᱟᱝ ᱠᱟᱱᱟ᱾ ᱞᱟᱦᱟ ᱥᱮᱫ ᱵᱚᱱ ᱧᱮᱞ ᱞᱮᱠᱷᱟᱡ ᱱᱚᱰᱮ ᱵᱟᱰᱟᱭᱚᱜ ᱠᱟᱱᱟ ᱡᱮ ᱩᱱᱤ ᱨᱮᱱ ᱜᱚᱲᱚᱭᱤᱡ, his helper, 6 ᱟᱨ 7 ᱠᱟᱹᱞᱤ ᱨᱮᱵᱚᱱ ᱯᱟᱲᱦᱟᱣ ᱞᱮᱠᱷᱟᱱ ᱢᱮᱱᱫᱟ, ᱟᱫᱚ ᱡᱤᱥᱩ ᱥᱟᱺᱜᱤᱧ ᱨᱮ ᱛᱟᱦᱮᱱ ᱨᱮᱜᱮᱭᱮ ᱧᱮᱞ ᱧᱟᱢ ᱠᱮᱫᱮ ᱠᱷᱟᱱ, ᱩᱱᱤ ᱫᱚ ᱧᱤᱨ ᱦᱮᱡ ᱮᱱᱛᱮ ᱡᱤᱥᱩᱭᱮ ᱥᱮᱵᱟᱣᱟᱫᱮᱭᱟ᱾ ᱱᱩᱭ ᱦᱚᱲ ᱨᱮ, ᱱᱩᱭᱟᱜ ᱦᱚᱲᱢᱚ ᱨᱮ ᱡᱟᱹᱨᱩᱲ ᱵᱟᱹᱲᱤᱡ ᱡᱤᱣ ᱨᱮᱭᱟᱜ ᱠᱚᱱᱴᱨᱳᱞ ᱦᱮᱱᱟᱜᱼᱟ, ᱢᱮᱱᱠᱷᱟᱱ ᱠᱟᱹᱦᱤ ᱱᱟ ᱠᱟᱹᱦᱤ ᱱᱩᱭ ᱫᱚ ᱱᱚᱣᱟ ᱦᱚᱸ ᱵᱟᱰᱟᱭ ᱜᱮᱭᱟ ᱡᱮ ᱮᱠᱮᱱ ᱡᱤᱥᱩ ᱜᱮ ᱤᱧᱮ ᱜᱚᱲᱚ ᱫᱟᱲᱮᱣᱟᱹᱧᱟ᱾ ᱟᱨ ᱡᱩᱫᱤ ᱵᱟᱭ ᱵᱟᱰᱟᱭ ᱠᱟᱱ ᱨᱮᱦᱚᱸ, ᱡᱤᱥᱩ ᱱᱚᱣᱟ ᱡᱤᱱᱤᱥ ᱵᱟᱰᱟᱭᱟ ᱡᱮ ᱱᱩᱭ ᱚᱠᱚᱭ ᱵᱟᱹᱲᱤᱡ ᱡᱤᱣ ᱛᱮ ᱪᱟᱯᱟᱲ ᱟᱠᱟᱱᱟᱭ, ᱱᱩᱭ ᱦᱚᱲ ᱨᱮᱭᱟᱜ, ᱱᱩᱭ ᱦᱚᱲᱟᱜ ᱜᱚᱲᱚ ᱫᱚ ᱢᱮᱱᱟᱜᱼᱟ᱾ ᱱᱩᱭ ᱦᱚᱲᱟᱜ ᱜᱚᱲᱚ ᱫᱚ ᱮᱠᱮᱱ ᱤᱧ ᱜᱮᱧ ᱜᱚᱲᱚ ᱫᱟᱲᱮᱣᱟᱭᱟ᱾ ᱞᱟᱦᱟ ᱥᱮᱫ ᱚᱞ ᱠᱟᱱᱟ, ᱛᱤᱨᱮ ᱡᱤᱥᱩᱭᱮ ᱥᱮᱵᱟᱣᱟᱫᱮᱭᱟ ᱟᱨ ᱟᱸᱴ ᱟᱲᱟᱝ ᱛᱮᱭᱮ ᱢᱮᱱ ᱠᱮᱫᱟ, ᱢᱟᱨᱟᱝ ᱤᱥᱥᱚᱨ ᱨᱮᱱ ᱦᱚᱯᱚᱱ ᱡᱤᱥᱩ, ᱤᱧ ᱛᱩᱞᱩᱡ ᱟᱢᱟᱜ ᱫᱚ ᱪᱮᱫ? ᱱᱚᱝᱠᱟ ᱵᱚᱱ ᱵᱩᱡᱷᱟᱹᱣ ᱫᱟᱲᱮᱭᱟᱜᱼᱟ ᱡᱮ ᱯᱟᱥᱮᱡ ᱱᱩᱭ ᱫᱚ, ᱱᱩᱭ ᱦᱚᱲ ᱜᱮ ᱨᱚᱲ ᱮᱫᱟ, ᱢᱮᱱᱠᱷᱟᱱ ᱚᱱᱠᱟ ᱠᱟᱛᱷᱟ ᱫᱚ ᱵᱟᱝ ᱠᱟᱱᱟ᱾ ᱩᱱᱤ ᱦᱚᱲ ᱵᱷᱤᱛᱨᱤ ᱨᱮ ᱚᱠᱟᱴᱟᱜ ᱵᱟᱹᱲᱤᱡ ᱡᱤᱣᱤ ᱛᱟᱦᱮᱸ ᱠᱟᱱᱟ, ᱩᱱᱤ ᱢᱮᱱᱫᱟ᱾ ᱵᱟᱹᱲᱤᱡ ᱡᱤᱣᱤ ᱫᱚ ᱵᱟᱰᱟᱭ ᱜᱮᱭᱟᱭ ᱡᱤᱥᱩ ᱫᱚ ᱚᱠᱚᱭ ᱠᱟᱱᱟᱭ᱾ ᱥᱚᱱᱚᱛ ᱤᱥᱥᱚᱨ ᱵᱟᱵᱟ ᱨᱮᱱ ᱦᱚᱯᱚᱱ ᱠᱟᱱᱟᱭ, ᱵᱟᱵᱟᱧᱪᱟᱣᱤᱡ ᱠᱟᱱᱟᱭ᱾ ᱟᱨ ᱚᱱᱟ ᱤᱭᱟᱹᱛᱮ ᱢᱮᱱᱫᱟᱭ, "ᱤᱧ ᱛᱩᱞᱩᱡ ᱫᱚ ᱟᱢᱟᱜ ᱫᱚ ᱪᱮᱫ ᱠᱟᱹᱢᱤ ᱦᱮᱱᱟᱜᱼᱟ? ᱤᱧ ᱛᱩᱞᱩᱡ ᱟᱢᱟᱜ ᱫᱚ ᱪᱮᱫ?" ᱟᱨᱮ ᱢᱮᱱᱫᱟᱭ, "ᱤᱥᱥᱚᱨ ᱧᱩᱛᱩᱢ ᱛᱮᱧ ᱠᱤᱨᱭᱟᱹᱜ ᱠᱟᱱᱟ, ᱟᱞᱚᱢ ᱥᱟᱥᱮᱛᱤᱧᱟ᱾" ᱵᱟᱰᱟᱭ ᱜᱮᱭᱟ, ᱱᱤᱛᱚᱜ ᱫᱚ ᱤᱧ ᱫᱚ ᱩᱰᱩᱠ ᱪᱟᱞᱟᱜ ᱦᱩᱭᱩᱜ ᱛᱤᱧᱟᱹ᱾ ᱟᱨ ᱱᱤᱛᱚᱜ ᱫᱚ ᱱᱩᱭ ᱚᱠᱚᱭ ᱠᱚᱵᱚᱨ ᱨᱮ ᱛᱟᱦᱮᱱ ᱠᱟᱱ, ᱱᱩᱭ ᱦᱚᱲᱟᱜ ᱦᱚᱲᱢᱚ ᱨᱮᱫᱚ ᱵᱟᱹᱧ ᱛᱟᱦᱮᱸ ᱫᱟᱲᱮᱭᱟᱜᱼᱟ᱾ ᱮᱱᱛᱮ ᱡᱤᱥᱩ ᱦᱮᱡ ᱮᱱᱟᱭ, ᱡᱤᱥᱩ ᱫᱚ ᱩᱰᱩᱠᱤᱧᱟ ᱱᱟᱦᱟᱜ ᱱᱤᱛᱚᱜ ᱱᱩᱭᱟᱜ ᱦᱚᱲᱢᱚ ᱠᱷᱚᱡ᱾ ᱟᱨ ᱚᱱᱟ ᱤᱭᱟᱹᱛᱮ ᱱᱚᱝᱠᱟᱭ ᱢᱮᱱᱫᱟ, "ᱟᱞᱚᱢ ᱥᱟᱥᱮᱛᱤᱧᱟ᱾" ᱢᱮᱛᱟᱜ ᱢᱮ, ᱱᱩᱭ ᱦᱚᱲ ᱫᱚ ᱢᱤᱫᱴᱮᱡ ᱜᱚᱲᱚ, ᱢᱤᱫᱴᱮᱡ ᱜᱚᱲᱚᱭᱤᱡ ᱨᱮᱭᱟᱜ ᱡᱟᱹᱨᱩᱲ ᱯᱟᱲᱟᱣ ᱟᱫᱮᱭᱟ᱾ ᱟᱨ ᱩᱱᱤ ᱜᱚᱲᱚᱭᱤᱡ ᱫᱚ ᱡᱤᱥᱩ ᱠᱟᱱᱟᱭ᱾ ᱩᱱᱤ ᱵᱟᱧᱪᱟᱣᱮᱫ ᱞᱟᱹᱜᱤᱫ ᱢᱤᱫᱴᱮᱱ ᱦᱚᱲᱟᱜ ᱡᱟᱹᱨᱩᱲᱟᱭ ᱠᱟᱱ ᱛᱟᱦᱮᱸ ᱠᱟᱱᱟ᱾ ᱤᱥᱥᱚᱨᱟᱜ ᱜᱮ ᱥᱟᱨᱦᱟᱣ ᱦᱩᱭᱩᱜ ᱢᱟ᱾ ᱮᱱᱛᱮ ᱤᱥᱥᱚᱨ ᱫᱚ ᱡᱤᱥᱩ ᱚᱸᱰᱮ ᱠᱩᱞ ᱠᱮᱫᱮᱭᱟ᱾ ᱡᱤᱥᱩ ᱫᱚ, ᱚᱠᱚᱭ ᱫᱚ ᱤᱥᱥᱚᱨ ᱠᱟᱱᱟᱭ, ᱡᱤᱥᱩ ᱫᱚ ᱱᱩᱭ ᱦᱚᱲ, ᱩᱱᱤᱭᱟᱜ ᱚᱠᱟᱴᱟᱜ ᱵᱟᱹᱲᱤᱡ ᱫᱚᱥᱟ ᱛᱟᱦᱮᱸ ᱠᱟᱱ, ᱚᱠᱟᱴᱟᱜ ᱨᱮᱫᱚ ᱩᱱᱤ ᱫᱚ ᱟᱨᱦᱚᱸ ᱵᱟᱹᱲᱛᱤ ᱜᱮ ᱵᱟᱹᱲᱤᱡ ᱠᱚᱣᱟᱭ, ᱚᱱᱟ ᱵᱟᱹᱲᱤᱡ ᱫᱚᱥᱟ ᱨᱮᱫᱚ ᱵᱟᱭ ᱟᱲᱟᱜ ᱜᱤᱰᱤ ᱠᱮᱫᱮᱭᱟᱭ᱾ ᱡᱤᱥᱩ ᱫᱚ ᱩᱱᱤ ᱫᱚ ᱚᱱᱟ ᱫᱚᱥᱟ ᱨᱮ ᱵᱟᱭ ᱟᱲᱟᱜ ᱜᱤᱰᱤ ᱠᱮᱫᱮᱭᱟᱭ᱾ ᱵᱤᱪᱠᱚᱢ ᱩᱱᱤ ᱴᱷᱮᱡ ᱪᱟᱞᱟᱣ ᱮᱱᱟ, ᱩᱱᱤ ᱴᱷᱮᱡ ᱥᱩᱨ ᱮᱱᱟ, ᱩᱱᱤ ᱛᱩᱞᱩᱡ ᱜᱟᱞᱢᱟᱨᱟᱣ ᱠᱮᱫᱟᱭ ᱟᱨ ᱩᱱᱤ ᱡᱩᱛᱮ ᱞᱟᱹᱜᱤᱫ ᱜᱟᱞᱢᱟᱨᱟᱣ ᱠᱮᱫᱟᱭ᱾ ᱵᱟᱰᱟᱭ ᱛᱩᱞᱩᱡ ᱦᱚᱸ ᱡᱤᱥᱩ ᱫᱚ ᱩᱱᱤ ᱠᱩᱞᱤᱫᱮ ᱠᱟᱱᱟ, "ᱟᱢ ᱫᱚ ᱪᱤᱞᱤᱣᱟᱭᱟᱢ? ᱟᱢᱟᱜ ᱧᱩᱛᱩᱢ ᱫᱚ ᱪᱮᱫ ᱠᱟᱱᱟ? ᱪᱮᱫᱟᱜ ᱱᱩᱭᱟᱜ ᱦᱚᱲᱢᱚ ᱨᱮ ᱟᱢ ᱫᱚ ᱢᱮᱱᱟᱢᱟ?" ᱡᱤᱥᱩ ᱫᱚ ᱩᱱᱤ ᱛᱩᱞᱩᱡ ᱜᱟᱞᱢᱟᱨᱟᱣ ᱠᱮᱫᱟ᱾ ᱡᱤᱥᱩ ᱫᱚ ᱩᱱᱤ ᱦᱚᱲ ᱥᱚᱸᱜᱮ, ᱩᱱᱤ ᱦᱚᱲ ᱨᱮ ᱚᱠᱚᱭ ᱵᱟᱹᱲᱤᱡ ᱡᱤᱣ ᱛᱟᱦᱮᱸ ᱠᱟᱱᱟ, ᱩᱱᱤ ᱥᱚᱸᱜᱮ ᱜᱟᱞᱢᱟᱨᱟᱣ ᱠᱮᱫᱟᱭ᱾ ᱟᱨ ᱡᱤᱥᱩ ᱫᱚ ᱵᱟᱰᱟᱭ ᱠᱟᱱ ᱛᱟᱦᱮᱱᱟ ᱡᱮ ᱤᱧᱟᱜ ᱫᱟᱲᱮ ᱫᱚ ᱟᱹᱰᱤ ᱵᱟᱹᱲᱛᱤ ᱜᱮᱭᱟ᱾ ᱱᱩᱭ ᱵᱟᱹᱲᱤᱡ ᱡᱤᱣᱟᱜ ᱫᱟᱲᱮ ᱠᱷᱚᱡ ᱫᱚ ᱟᱹᱰᱤ ᱵᱟᱹᱲᱛᱤ ᱫᱟᱲᱮ ᱤᱧ ᱴᱷᱮᱱ ᱦᱮᱱᱟᱜᱼᱟ᱾ ᱟᱨ ᱚᱱᱟ ᱤᱭᱟᱹᱛᱮ ᱵᱟᱰᱟᱭ ᱠᱟᱱ ᱛᱟᱦᱮᱱᱟ ᱡᱮ ᱱᱩᱭ ᱫᱚ ᱱᱤᱛᱚᱜ ᱫᱚ ᱵᱩᱜᱤᱜᱼᱟᱭ᱾ ᱟᱨ ᱚᱱᱟ ᱤᱭᱟᱹᱛᱮ ᱩᱱᱤ ᱦᱚᱲ ᱥᱚᱸᱜᱮ ᱫᱚ ᱜᱟᱞᱢᱟᱨᱟᱣ ᱠᱮᱫᱟᱭ ᱟᱨ ᱩᱱᱤᱭᱮ ᱵᱩᱜᱤ ᱠᱮᱫᱮᱭᱟ᱾ ᱞᱟᱦᱟ ᱥᱮᱫ ᱵᱚᱱ ᱧᱮᱞᱟ ᱪᱮᱫ ᱞᱮᱠᱟᱛᱮ ᱩᱱᱤ ᱫᱚ ᱵᱩᱜᱤ ᱦᱚᱪᱚᱭᱮᱱᱟ᱾ ᱛᱤᱦᱤᱧ ᱮᱠᱮᱱ ᱩᱱᱤᱭᱟᱜ ᱚᱠᱟᱴᱟᱜ condition ᱛᱟᱦᱮᱸ ᱠᱟᱱᱟ, ᱱᱩᱭ ᱦᱚᱲᱟᱜ ᱚᱠᱟᱴᱟᱜ ᱫᱚᱥᱟ ᱛᱟᱦᱮᱸ ᱠᱟᱱᱟ, ᱚᱱᱟ ᱢᱚᱛᱚ ᱵᱚᱱ ᱧᱮᱞ ᱠᱮᱫᱟ᱾ ᱟᱨ ᱚᱱᱟᱛᱮ ᱵᱟᱰᱟᱭ ᱧᱟᱢᱚᱜ ᱠᱟᱱᱟ, ᱟᱵᱚ ᱯᱟᱥᱮᱡ ᱟᱵᱚᱣᱟᱜ ᱡᱤᱭᱚᱱ ᱨᱮᱦᱚᱸ ᱴᱷᱤᱠ ᱚᱱᱠᱟᱱᱟᱜ ᱫᱚᱥᱟ ᱦᱩᱭ ᱫᱟᱲᱮᱭᱟᱜᱼᱟ᱾ ᱟᱵᱚ ᱫᱚ ᱯᱟᱥᱮᱡ ᱜᱚᱡ ᱦᱚᱲ ᱠᱚ ᱥᱟᱶᱛᱮ ᱵᱟᱵᱚᱱ ᱛᱟᱦᱮᱱ ᱠᱟᱱᱟ, ᱢᱮᱱᱠᱷᱟᱱ ᱱᱚᱣᱟ ᱫᱚ ᱥᱟᱹᱨᱤ ᱠᱟᱱ ᱜᱮᱭᱟ᱾ ᱩᱱᱠᱩ ᱦᱚᱲ ᱚᱠᱚᱭ ᱫᱚ ᱠᱩᱢᱵᱽᱲᱩ ᱠᱟᱛᱮ ᱦᱚᱸ ᱠᱚ ᱢᱮᱱᱟ, "ᱵᱟᱝ ᱵᱟᱹᱲᱤᱡᱼᱟ ᱠᱩᱢᱵᱽᱲᱩ ᱫᱚ᱾" ᱮᱲᱮ ᱨᱚᱲ ᱠᱟᱛᱮ ᱦᱚᱸᱠᱚ ᱢᱮᱱᱟ ᱡᱮ, "ᱜᱚᱴᱟ ᱫᱷᱟᱹᱨᱛᱤ ᱨᱮᱱ ᱠᱚ ᱮᱲᱮ ᱠᱚ ᱨᱚᱲ ᱫᱟ, ᱟᱫᱚ ᱪᱤᱠᱟᱭᱮᱱᱟ ᱰᱮ ᱰᱮ ᱮᱲᱮ ᱨᱚᱲ ᱛᱮᱫᱚ?" ᱡᱩᱫᱤ ᱚᱱᱠᱟᱱ ᱦᱚᱲ ᱠᱚ ᱥᱟᱶᱛᱮ ᱟᱵᱚ ᱢᱮᱱᱟᱜ ᱵᱚᱱ ᱠᱷᱟᱡ, ᱛᱚᱵᱮ ᱫᱚ ᱟᱵᱚᱣᱟᱜ ᱫᱚᱥᱟ ᱦᱚᱸ ᱴᱷᱤᱠ ᱚᱱᱠᱟᱱ ᱜᱮᱭᱟ᱾ ᱟᱨ ᱱᱚᱣᱟ ᱫᱚ ᱢᱤᱫᱴᱮᱱ ᱚᱱᱠᱟᱱ ᱦᱚᱲᱟᱜ ᱫᱚᱥᱟ ᱠᱟᱱᱟ, ᱚᱠᱚᱭ ᱫᱚ ᱵᱟᱧᱪᱟᱣ ᱵᱟᱭ ᱧᱟᱢ ᱟᱠᱟᱫᱟ, ᱡᱤᱭᱚᱱ ᱵᱟᱹᱱᱩᱜ ᱛᱟᱭᱟ᱾ ᱟᱹᱰᱤ ᱫᱟᱲᱮᱭᱟᱱᱤᱡ ᱦᱚᱲ ᱛᱟᱦᱮᱸ ᱠᱟᱱᱟ, ᱵᱚᱱ ᱧᱮᱞ ᱠᱮᱫᱟ, helpless ᱜᱮᱭᱟ᱾ ᱩᱱᱤ ᱴᱷᱮᱡ ᱥᱤᱠᱲᱤ ᱨᱟᱹᱯᱩᱫ ᱨᱮᱭᱟᱜ ᱦᱚᱸ ᱫᱟᱲᱮ ᱢᱮᱱᱟᱜ ᱛᱟᱭᱟ, ᱥᱤᱠᱲᱤ ᱦᱚᱸ ᱛᱚᱯᱟᱜ ᱫᱟᱲᱮᱭᱟᱜᱼᱟ᱾ ᱟᱨ ᱩᱱᱤ ᱫᱚ ᱵᱤᱲᱤ ᱠᱚᱦᱚᱸ ᱛᱚᱯᱟᱜ ᱫᱟᱲᱮᱭᱟᱜᱼᱟ᱾ ᱢᱮᱱᱠᱷᱟᱱ ᱥᱟᱹᱨᱤᱭᱟᱜ ᱨᱮ ᱩᱱᱤ ᱫᱚ ᱟᱭᱟᱜ ᱫᱟᱲᱮ ᱛᱮᱫᱚ ᱵᱟᱭ ᱪᱤᱠᱟᱹᱭᱮᱫᱟ, ᱢᱮᱱᱠᱷᱟᱱ ᱥᱚᱭᱛᱟᱱᱟᱜ ᱫᱟᱲᱮ ᱛᱮ ᱚᱱᱟᱭ ᱪᱤᱠᱟᱹ ᱫᱟᱲᱮᱭᱟᱜ ᱠᱟᱱᱟ᱾ ᱛᱮᱦᱮᱧ ᱟᱵᱚ ᱵᱚᱱ ᱧᱮᱞ ᱫᱟᱲᱮᱭᱟᱜᱼᱟ, ᱟᱵᱚ ᱠᱚᱣᱟᱜ ᱜᱷᱟᱨᱚᱸᱡᱽ ᱨᱮ, ᱟᱵᱚᱣᱟᱜ ᱥᱟᱱᱛᱟᱞ ᱥᱚᱢᱟᱡᱽ ᱨᱮ ᱟᱭᱢᱟ ᱚᱱᱠᱟᱱ ᱦᱚᱲ ᱢᱮᱱᱟᱜ ᱠᱚᱣᱟ, ᱚᱠᱚᱭ ᱫᱚ ᱵᱷᱟᱝ ᱠᱚ ᱧᱩ ᱞᱮᱠᱷᱟᱡ ᱥᱮ ᱦᱟᱺᱰᱤ ᱠᱚ ᱧᱩ ᱞᱮᱠᱷᱟᱡ, ᱦᱤᱥᱟᱹᱵ ᱠᱷᱚᱡ ᱵᱟᱹᱲᱛᱤ ᱠᱚ ᱧᱩ ᱞᱮᱠᱷᱟᱡ, ᱩᱱᱠᱩ ᱫᱚ ᱡᱟᱦᱟᱱᱟᱜ ᱜᱮᱠᱚ ᱪᱤᱠᱟᱹ ᱫᱟᱲᱮᱭᱟᱜᱼᱟ᱾ ᱦᱮᱸ? ᱢᱟᱨᱟᱝ ᱢᱟᱨᱟᱝ ᱱᱩᱠᱥᱟᱱᱟᱜ ᱠᱟᱹᱢᱤ ᱠᱚ ᱠᱟᱹᱢᱤ ᱫᱟᱲᱮᱭᱟᱜᱼᱟ᱾ ᱟᱨ ᱠᱚ ᱦᱩᱫᱤᱥ ᱡᱚᱝᱟᱜᱼᱟ ᱡᱮ ᱤᱧ ᱫᱚ ᱟᱹᱰᱤ ᱫᱟᱲᱮᱭᱟᱱᱤᱡ ᱦᱚᱲ ᱠᱟᱹᱱᱟᱹᱧ᱾ ᱵᱟᱹᱲᱛᱤ ᱨᱚᱲ ᱫᱟᱲᱮᱭᱟᱜᱼᱟ, ᱨᱚᱲ ᱛᱮᱦᱚᱸ ᱥᱚᱫᱚᱨᱟᱭ ᱡᱮ ᱤᱧ ᱫᱚ ᱟᱹᱰᱤ ᱫᱟᱲᱮᱭᱟᱱᱤᱡ ᱦᱚᱲ ᱠᱟᱱᱟᱭ᱾ ᱢᱮᱱᱠᱷᱟᱱ ᱥᱟᱹᱨᱤᱭᱟᱜ ᱫᱚ ᱱᱚᱣᱟ ᱠᱟᱱᱟ, ᱩᱱᱤ ᱫᱚ ᱥᱚᱭᱛᱟᱱᱟᱜ ᱡᱟᱞ ᱨᱮ ᱡᱷᱟᱹᱞᱤ ᱟᱠᱟᱱᱟ᱾ ᱚᱸᱰᱮ ᱠᱷᱚᱡ ᱩᱰᱩᱠᱚᱜ ᱟᱹᱰᱤ ᱡᱟᱹᱨᱩᱲ ᱜᱮᱭᱟ᱾ ᱟᱵᱚᱣᱟᱜ ᱥᱚᱢᱟᱡᱽ ᱨᱮ ᱡᱩᱫᱤ ᱚᱱᱠᱟᱱ ᱦᱚᱲ ᱢᱮᱱᱟᱜ ᱠᱚ ᱠᱷᱟᱡ, ᱩᱱᱠᱩ ᱩᱰᱩᱠ ᱠᱚ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱥᱥᱚᱨ ᱴᱷᱮᱱ ᱵᱚᱱ ᱱᱮᱦᱚᱨᱚᱜᱼᱟ, ᱩᱱᱤ ᱟᱵᱚᱭ ᱜᱚᱲᱚ ᱫᱟᱲᱮᱭᱟᱵᱚᱱᱟ᱾ ᱟᱨ ᱟᱭᱢᱟ ᱩᱛᱟᱹᱨ ᱚᱱᱠᱟᱱ ᱦᱚᱲ ᱢᱮᱱᱟᱜ ᱠᱚᱣᱟ, ᱚᱠᱚᱭ ᱫᱚ ᱟᱸᱥ ᱵᱟᱹᱱᱩᱜ ᱛᱟᱠᱚᱣᱟ, ᱱᱤᱨᱟᱥᱟ ᱨᱮ ᱢᱮᱱᱟᱜ ᱠᱚᱣᱟ᱾ ᱚᱠᱚᱭ ᱴᱷᱮᱱ ᱞᱮ ᱪᱟᱞᱟᱜᱼᱟ, ᱚᱠᱚᱭ ᱴᱷᱮᱱ ᱞᱮ ᱱᱮᱦᱚᱨᱚᱜᱼᱟ, ᱚᱱᱠᱟ ᱠᱚ ᱥᱮᱸᱫᱽᱨᱟ ᱵᱟᱲᱟᱭᱮᱫ ᱠᱟᱱᱟ᱾ ᱤᱥᱥᱚᱨ, ᱱᱚᱣᱟ ᱫᱷᱟᱹᱨᱛᱤ ᱵᱮᱵᱮᱱᱟᱣᱤᱡ ᱤᱥᱥᱚᱨ, ᱩᱱᱠᱩ ᱡᱚᱛᱚ ᱦᱚᱲ ᱟᱹᱜᱩ ᱠᱚ ᱞᱟᱹᱜᱤᱫ, ᱩᱱᱠᱩ ᱵᱟᱧᱪᱟᱣ ᱠᱚ ᱞᱟᱹᱜᱤᱫ ᱜᱮ ᱡᱤᱥᱩ ᱱᱚᱣᱟ ᱫᱷᱟᱹᱨᱛᱤ ᱛᱮ ᱠᱩᱞ ᱟᱠᱟᱫᱮᱭᱟ᱾ ᱟᱨ ᱚᱱᱟ ᱤᱭᱟᱹᱛᱮ ᱡᱤᱥᱩ ᱵᱟᱵᱚᱛ ᱨᱮ ᱞᱟᱹᱭ ᱟᱹᱰᱤ ᱡᱟᱹᱨᱩᱲ ᱜᱮᱭᱟ᱾ ᱵᱷᱟᱜᱮ ᱥᱚᱢᱵᱟᱫ ᱯᱟᱥᱱᱟᱣ ᱟᱹᱰᱤ ᱡᱟᱹᱨᱩᱲ ᱜᱮᱭᱟ, ᱚᱠᱟᱴᱟᱜ ᱛᱮ ᱩᱱᱠᱩᱣᱟᱜ ᱡᱤᱭᱚᱱ ᱵᱚᱫᱚᱞ ᱫᱟᱲᱮᱭᱟᱜᱼᱟ᱾ ᱢᱤᱫᱴᱮᱡ ᱜᱚᱲᱚᱧ ᱨᱮᱭᱟᱜ ᱡᱟᱹᱨᱩᱲ ᱟᱵᱚ ᱡᱚᱛᱚ ᱦᱚᱲ ᱯᱟᱲᱟᱣ ᱟᱵᱚᱱ ᱠᱟᱱᱟ᱾ ᱡᱩᱫᱤ ᱵᱟᱧᱪᱟᱣ ᱵᱚᱱ ᱧᱟᱢ ᱠᱟᱜ ᱠᱷᱟᱡ, ᱫᱤᱱᱟᱹᱢ ᱦᱤᱞᱳᱜ ᱨᱮᱭᱟᱜ ᱡᱤᱭᱚᱱ ᱠᱷᱮᱢᱟᱣ ᱞᱟᱹᱜᱤᱫ ᱛᱮᱦᱚᱸ ᱩᱱᱤᱭᱟᱜ ᱜᱚᱲᱚ ᱟᱹᱰᱤ ᱡᱟᱹᱨᱩᱲ ᱜᱮᱭᱟ᱾ ᱡᱟᱦᱟᱸᱭ ᱡᱩᱫᱤ ᱱᱤᱛ ᱦᱟᱹᱵᱤᱡ ᱵᱟᱧᱪᱟᱣ ᱵᱟᱭ ᱧᱟᱢ ᱠᱟᱜ ᱠᱷᱟᱡ, ᱩᱱᱤ ᱞᱟᱹᱜᱤᱫ ᱦᱚᱸ ᱢᱤᱫᱴᱮᱡ ᱜᱚᱲᱚᱧ ᱨᱮᱭᱟᱜ ᱡᱟᱹᱨᱩᱲ ᱫᱚ ᱢᱮᱱᱟᱜᱼᱟ᱾ ᱤᱥᱥᱚᱨ ᱟᱵᱚᱭᱮ ᱜᱚᱲᱚ ᱟᱵᱚᱱ ᱢᱟ᱾ ᱫᱮᱞᱟ ᱵᱚᱱ ᱤᱥᱥᱚᱨ ᱴᱷᱮᱱ ᱵᱚᱱ ᱱᱮᱦᱚᱨᱚᱜᱼᱟ, ᱩᱱᱤᱭᱟᱜ ᱛᱤᱨᱮ ᱵᱚᱱ ᱡᱤᱢᱟᱹᱜᱼᱟ᱾ ᱟᱵᱚᱣᱟᱜ ᱫᱚᱥᱟ ᱡᱩᱫᱤ ᱚᱱᱠᱟᱱᱟᱜ ᱦᱮᱱᱟᱜ ᱠᱷᱟᱡ, ᱟᱵᱚᱣᱟᱜ condition ᱡᱩᱫᱤ ᱚᱱᱠᱟ ᱦᱮᱱᱟᱜ ᱠᱷᱟᱡ, ᱤᱥᱥᱚᱨ ᱴᱷᱮᱱ ᱵᱚᱱ ᱠᱚᱭᱚᱜᱟ ᱟᱨ ᱵᱚᱱ ᱱᱮᱦᱚᱨᱟᱭᱟ᱾ ᱡᱮᱢᱚᱱ ᱩᱱᱤ ᱟᱵᱚᱭᱮ ᱵᱚᱫᱚᱞ ᱵᱚᱱ᱾ ᱢᱤᱫᱴᱮᱱ ᱱᱟᱣᱟ ᱡᱤᱭᱚᱱ, ᱢᱤᱫᱴᱮᱱ ᱱᱟᱣᱟ ᱥᱤᱨᱡᱚᱱ, ᱢᱤᱫᱴᱮᱱ ᱥᱟᱹᱫᱷᱤᱱ ᱟᱠᱟᱱ ᱞᱮᱠᱟᱱᱟᱜ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱤᱥᱥᱚᱨ ᱟᱵᱚᱭᱮ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱠᱟᱹᱭ ᱠᱷᱚᱱ ᱪᱷᱟᱰᱟᱣ ᱚᱪᱚᱭ ᱨᱮᱭᱟᱜ ᱫᱟᱲᱮᱢ ᱫᱚᱦᱚᱭᱮᱫ ᱠᱟᱱ, ᱟᱨ ᱯᱨᱚᱵᱷᱩ, ᱵᱟᱵᱟᱧᱪᱟᱣᱤᱡ ᱧᱩᱛᱩᱢ ᱛᱮ ᱱᱚᱣᱟ ᱫᱷᱟᱹᱨᱛᱤ ᱛᱮ ᱟᱢᱮᱢ ᱦᱮᱡ ᱞᱮᱱ᱾ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ, ᱟᱞᱮᱭᱟᱜ ᱡᱤᱭᱚᱱ, ᱟᱞᱮᱭᱟᱜ ᱥᱚᱢᱟᱡᱽ, ᱟᱞᱮᱭᱟᱜ ᱜᱷᱟᱨᱚᱸᱡᱽ ᱨᱮᱦᱚᱸ, ᱯᱨᱚᱵᱷᱩ, ᱟᱭᱢᱟ ᱚᱱᱠᱟ ᱦᱚᱲ ᱢᱮᱱᱟᱜ ᱠᱚᱣᱟ, ᱚᱠᱚᱭ ᱫᱚ ᱱᱤᱛ ᱟᱹᱰᱤ ᱫᱟᱲᱮ ᱠᱚ ᱟᱹᱭᱠᱟᱹᱣ ᱫᱟ, ᱢᱮᱱᱠᱷᱟᱱ ᱯᱨᱚᱵᱷᱩ, ᱵᱟᱠᱚ ᱵᱟᱰᱟᱭᱟ ᱡᱮ ᱠᱟᱹᱭ ᱨᱮᱭᱟᱜ ᱡᱷᱟᱹᱞᱤ ᱨᱮ ᱠᱚ ᱵᱚᱞᱚ ᱤᱫᱤᱜ ᱠᱟᱱᱟ᱾ ᱯᱨᱚᱵᱷᱩ, ᱩᱱᱠᱩ ᱵᱟᱧᱪᱟᱣ ᱠᱚᱢ᱾ ᱯᱨᱚᱵᱷᱩ, ᱩᱱᱠᱩ ᱥᱟᱢᱟᱝ ᱨᱮ ᱢᱤᱫᱴᱮᱡ ᱵᱷᱟᱹᱜᱤ ᱥᱚᱢᱵᱟᱫ, ᱚᱠᱟᱴᱟᱜ ᱨᱮ ᱡᱤᱭᱚᱱ ᱦᱮᱱᱟᱜ, ᱚᱠᱟᱴᱟᱜ ᱨᱮ ᱵᱟᱧᱪᱟᱣ ᱦᱮᱱᱟᱜ, ᱚᱠᱟᱴᱟᱜ ᱨᱮ ᱨᱩᱠᱷᱤᱭᱟᱹ ᱢᱮᱱᱟᱜᱼᱟ, ᱚᱱᱠᱟᱱᱟᱜ ᱥᱟᱸᱫᱮᱥ ᱤᱫᱤ ᱠᱚ ᱞᱟᱹᱜᱤᱫ ᱯᱨᱚᱵᱷᱩ ᱟᱢᱮᱢ ᱜᱚᱲᱚ ᱞᱮᱭᱟ᱾ ᱟᱞᱮ ᱛᱤᱱᱟᱹᱜ ᱦᱚᱲ ᱵᱟᱧᱪᱟᱣ ᱟᱠᱟᱫ ᱞᱮᱭᱟᱢ ᱯᱨᱚᱵᱷᱩ, ᱚᱱᱟ ᱞᱟᱹᱜᱤᱫ ᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱟᱞᱮᱭᱟᱜ ᱱᱮᱦᱚᱨ ᱢᱮᱱᱟᱜᱼᱟ ᱯᱨᱚᱵᱷᱩ, ᱡᱮ ᱩᱱᱠᱩ ᱚᱠᱚᱭ ᱫᱚ ᱧᱩᱛ ᱨᱮ ᱢᱮᱱᱟᱜ ᱠᱚ, ᱠᱟᱹᱭ ᱨᱮᱭᱟᱜ ᱡᱷᱟᱹᱞᱤ ᱨᱮ ᱢᱮᱱᱟᱜ ᱠᱚ, ᱵᱮᱫᱷᱚᱨᱚᱢ ᱨᱮᱭᱟᱜ ᱠᱟᱹᱢᱤ ᱨᱮ ᱢᱮᱱᱟᱜ ᱠᱚ, ᱯᱨᱚᱵᱷᱩ ᱩᱱᱠᱩ ᱦᱚᱸ ᱟᱢᱮᱢ ᱜᱚᱲᱚ ᱟᱠᱚᱣᱟ, ᱮᱱᱛᱮ ᱟᱢ ᱫᱚ ᱜᱚᱲᱚᱭᱤᱡ ᱠᱟᱱᱟᱢ᱾ ᱯᱨᱚᱵᱷᱩ, ᱵᱟᱹᱲᱛᱤ ᱪᱮᱫ ᱤᱧ ᱠᱚᱭᱟ? ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱟᱹᱜᱩᱭᱮᱫᱟ ᱟᱨ ᱞᱮ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱯᱮ ᱥᱟᱱᱟᱢ ᱠᱚ ᱡᱤᱥᱩ ᱢᱟᱨᱟᱝ ᱤᱥᱥᱚᱨ ᱟᱯᱮ ᱡᱚᱛᱚ ᱦᱚᱲ ᱵᱷᱚᱨ ᱟᱯᱮ ᱢᱟ᱾